ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱵᱮᱲᱟᱭ ᱨᱟᱠᱟᱵᱟ ᱯᱤᱨᱤᱞ ᱯᱤᱨᱤᱞ, ᱞᱟᱹᱣᱠᱟᱹ ᱨᱮ ᱞᱟᱝ ᱫᱮᱡᱚᱜᱼᱟ, ᱞᱟᱹᱣᱠᱟᱹ ᱨᱮ ᱞᱟᱝ ᱫᱮᱡᱚᱜᱼᱟ, ᱞᱟᱹᱣᱲᱤᱭᱟᱹ ᱫᱚ ᱪᱮᱫ ᱞᱟᱝ ᱮᱢᱟᱭᱟ? ᱞᱟᱹᱣᱠᱟᱹ ᱨᱮ ᱞᱟᱝ ᱫᱮᱡᱚᱜᱼᱟ, ᱞᱟᱹᱣᱲᱤᱭᱟᱹ ᱫᱚ ᱪᱮᱫ ᱞᱟᱝ ᱮᱢᱟᱭᱟ? ᱵᱮᱲᱟᱭ ᱨᱟᱠᱟᱵᱟ ᱯᱤᱨᱤᱞ ᱯᱤᱨᱤᱞ, ᱞᱟᱹᱣᱠᱟᱹ ᱨᱮ ᱞᱟᱝ ᱫᱮᱡᱚᱜᱼᱟ, ᱞᱟᱹᱣᱠᱟᱹ ᱨᱮ ᱞᱟᱝ ᱫᱮᱡᱚᱜᱼᱟ, ᱞᱟᱹᱣᱲᱤᱭᱟᱹ ᱫᱚ ᱪᱮᱫ ᱞᱟᱝ ᱮᱢᱟᱭᱟ? ᱞᱟᱹᱣᱠᱟᱹ ᱨᱮ ᱞᱟᱝ ᱫᱮᱡᱚᱜᱼᱟ, ᱞᱟᱹᱣᱲᱤᱭᱟᱹ ᱫᱚ ᱪᱮᱫ ᱞᱟᱝ ᱮᱢᱟᱭᱟ? ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱥᱚᱦᱟᱲ ᱩᱯᱚᱡᱟᱹᱛᱤ ᱩᱛᱱᱟᱹᱣ ᱜᱟᱶᱛᱟ ᱟᱨ ᱩᱯᱚᱡᱟᱹᱛᱤ ᱩᱛᱱᱟᱹᱣ ᱯᱟᱱᱛᱷᱟ ᱠᱚᱣᱟᱜ ᱡᱟᱹᱛᱤᱭᱟᱹᱨᱤ ᱦᱮᱞᱢᱮᱞ ᱮ ᱩᱰᱷᱟᱹᱣ ᱥᱟᱹᱜᱩᱱ ᱟᱠᱟᱫᱼᱟ᱾ ᱱᱟᱣᱟ ᱫᱤᱞᱞᱤ ᱨᱮ ᱟᱡᱟᱜ ᱩᱱᱩᱰᱷᱟᱹᱣ ᱵᱷᱟᱥᱚᱱ ᱨᱮ ᱢᱟᱱᱚᱛᱤᱭᱟᱹ ᱢᱩᱨᱢᱩᱭ ᱢᱮᱱ ᱟᱠᱟᱫᱼᱟ, ᱫᱤᱥᱚᱢ ᱨᱮᱱ ᱩᱯᱚᱡᱟᱹᱛᱤ ᱜᱟᱸᱛᱟᱠ ᱠᱚᱫᱚ ᱞᱟᱠᱪᱟᱨ ᱥᱮᱱ ᱛᱮᱫᱚ ᱟᱹᱰᱤ ᱜᱮᱠᱚ ᱠᱤᱥᱟᱹᱬᱟ᱾ ᱟᱵᱚ ᱫᱤᱥᱚᱢ ᱨᱮ ᱱᱤᱛ ᱦᱚᱸ ᱩᱯᱚᱡᱟᱹᱛᱤ ᱜᱟᱸᱛᱟᱠ ᱨᱮᱱ ᱱᱚᱝᱠᱟᱱ ᱢᱟᱱᱣᱟ ᱦᱮᱱᱟᱜ ᱠᱚᱣᱟ, ᱡᱟᱦᱟᱸᱭ ᱠᱚᱫᱚ ᱥᱚᱨᱠᱟᱨᱟᱜ ᱡᱩᱫᱟᱹ ᱡᱩᱫᱟᱹ ᱯᱟᱱᱛᱷᱟ ᱵᱟᱵᱚᱫ ᱛᱮ ᱪᱮᱫ ᱦᱚᱸ ᱵᱟᱝ ᱠᱚ ᱵᱟᱰᱟᱭᱟ᱾ ᱥᱟᱯᱲᱟᱣ ᱟᱠᱷᱲᱟ ᱛᱟᱞᱟᱛᱮ ᱛᱤᱨᱞᱟᱹ ᱟᱨ ᱥᱟᱶᱛᱟ ᱵᱷᱟᱹᱞᱟᱹᱭ ᱫᱚᱯᱛᱚᱨ ᱨᱮᱱ ᱢᱚᱱᱛᱨᱤ ᱚᱜᱽᱱᱤᱢᱤᱛᱨᱟ ᱯᱟᱞ ᱛᱮᱦᱮᱧ ᱥᱟᱶᱛᱟᱨᱤ ᱥᱩᱨᱩᱠᱷᱤᱭᱟᱹ ᱯᱟᱱᱛᱷᱟ ᱚᱱᱱᱚᱯᱩᱨᱱᱟ ᱡᱳᱡᱚᱱᱟᱭ ᱥᱟᱨ ᱥᱟᱹᱜᱩᱱ ᱟᱠᱟᱫᱼᱟ᱾ ᱯᱩᱭᱞᱩ ᱠᱷᱮᱯ ᱨᱮ ᱧᱟᱧᱟᱢᱤᱭᱟᱹ ᱠᱚᱣᱟᱜ ᱵᱮᱝᱠ ᱮᱠᱟᱣᱩᱱᱴ ᱨᱮ ᱛᱮᱦᱮᱧ ᱠᱷᱚᱱ ᱜᱮ 3000 ᱴᱟᱠᱟ ᱠᱟᱛᱮ ᱠᱳᱞ ᱮᱦᱚᱵ ᱮᱱᱟ᱾ ᱱᱚᱣᱟ ᱯᱟᱱᱛᱷᱟ ᱛᱟᱞᱟᱛᱮ 2 ᱠᱟᱨᱳᱲ ᱞᱮᱠᱟ ᱧᱟᱧᱟᱢᱤᱭᱟᱹ ᱠᱚ ᱩᱯᱠᱟᱹᱨᱚᱜᱼᱟ ᱢᱮᱱᱛᱮ ᱢᱚᱱᱮᱜ ᱠᱟᱱᱟ᱾ ᱠᱮᱱᱫᱨᱤᱭᱚ ᱠᱷᱮᱞᱚᱸᱰ ᱟᱨ ᱡᱩᱣᱟᱹᱱ ᱵᱷᱟᱹᱞᱟᱹᱭ ᱫᱚᱯᱛᱚᱨ ᱨᱮᱱ ᱢᱚᱱᱛᱨᱤ ᱢᱚᱱᱥᱩᱠᱷ ᱢᱟᱱᱰᱚᱵᱷᱤᱭᱟ ᱫᱤᱥᱚᱢ ᱨᱮᱱ ᱡᱩᱣᱟᱹᱱ ᱠᱚ ᱥᱮᱱᱚᱜ ᱦᱤᱡᱩᱜ ᱞᱟᱹᱜᱤᱫ ᱥᱟᱭᱠᱮᱞ ᱪᱟᱪᱞᱟᱣ ᱮ ᱫᱮᱼᱫᱮᱞᱟ ᱟᱫ ᱠᱚᱣᱟ᱾ ᱦᱚᱲᱢᱚ ᱥᱟᱶᱟᱨ ᱟᱨ ᱯᱚᱨᱤᱵᱮᱥ ᱞᱟᱹᱜᱤᱫ ᱥᱟᱭᱠᱮᱞ ᱪᱟᱞᱟᱣ ᱫᱚ ᱢᱤᱫᱴᱟᱝ ᱟᱹᱰᱤ ᱞᱟᱹᱠᱛᱤᱭᱟᱱᱟᱜ ᱥᱟᱛᱟᱢ ᱠᱟᱱᱟ ᱢᱮᱱᱛᱮ ᱦᱚᱸ ᱩᱱᱤ ᱢᱮᱱ ᱟᱠᱟᱫᱼᱟ᱾ ᱛᱮᱦᱮᱧ ᱡᱮᱜᱮᱛ ᱵᱟᱭᱥᱟᱭᱠᱮᱞ ᱢᱟᱦᱟ ᱞᱟᱥᱟᱲᱦᱮᱫ ᱛᱮ ᱢᱤᱫ ᱵᱷᱤᱰᱤᱭᱳ ᱵᱟᱨᱛᱮ ᱨᱮ ᱢᱟᱱᱚᱛᱟᱱ ᱢᱟᱱᱰᱚᱵᱷᱤᱭᱟ ᱱᱚᱣᱟᱭ ᱢᱮᱱ ᱟᱠᱟᱫᱼᱟ᱾ ᱞᱟᱹᱭ ᱛᱚᱨᱟ ᱞᱮᱠ ᱠᱟᱱᱟ, ᱥᱮᱨᱢᱟ ᱯᱤᱪᱷᱤ 3 ᱡᱩᱱ ᱫᱚ ᱡᱮᱜᱮᱛ ᱵᱟᱭᱥᱟᱭᱠᱮᱞ ᱢᱟᱦᱟ ᱞᱮᱠᱟᱛᱮ ᱢᱟᱱᱟᱣᱜ ᱠᱟᱱᱟ᱾ ᱯᱚᱱᱚᱛ ᱜᱚᱢᱠᱮ ᱨᱚᱵᱤᱱᱫᱨᱚ ᱱᱟᱨᱟᱭᱚᱱ ᱨᱚᱵᱤ ᱛᱮᱦᱮᱧ ᱯᱚᱪᱷᱤᱢ ᱢᱮᱫᱤᱱᱯᱩᱨ ᱨᱮ ᱦᱮᱱᱟᱜ ᱵᱤᱫᱽᱫᱟᱥᱟᱜᱚᱨ ᱡᱮᱜᱮᱛ ᱵᱤᱫᱽᱭᱟᱹᱜᱟᱲ ᱨᱮᱭᱟᱜ 23 ᱟᱱᱟᱜ ᱥᱚᱢᱟᱵᱚᱨᱛᱚᱱ ᱟᱠᱷᱲᱟ ᱨᱮ ᱥᱮᱞᱮᱫ ᱟᱠᱟᱱᱟ᱾ ᱵᱮᱲᱟ 11 ᱴᱟᱲᱟᱝ ᱨᱮ ᱩᱱᱤ ᱫᱚ ᱡᱮᱜᱮᱛ ᱵᱤᱫᱽᱭᱟᱹᱜᱟᱲ ᱛᱮ ᱥᱮᱴᱮᱨ ᱟᱠᱟᱱᱟ᱾ 2 ᱥᱮᱨᱢᱟ ᱛᱟᱭᱚᱢ ᱚᱸᱰᱮ ᱚᱱᱟ ᱟᱠᱷᱲᱟ ᱥᱟᱯᱲᱟᱣ ᱮᱱᱟ᱾ ᱛᱨᱤᱱᱚᱢᱩᱞ ᱠᱚᱝᱜᱨᱮᱥ ᱫᱚ ᱫᱚᱞ ᱨᱮᱭᱟᱜ ᱥᱟᱱᱟᱢ ᱠᱚᱢᱤᱴᱤ ᱥᱟᱶᱛᱮ ᱡᱷᱚᱛᱚᱢ ᱪᱟᱸᱜᱟ ᱜᱚᱱᱚᱴᱷᱚᱱ ᱦᱚᱸᱭ ᱨᱟᱹᱯᱩᱫ ᱟᱠᱟᱫᱼᱟ᱾ ᱫᱚᱞ ᱫᱚ ᱡᱷᱚᱛᱚᱢ ᱛᱷᱚᱠ ᱨᱮ ᱠᱟᱢᱠᱟᱡᱽ ᱨᱮᱭᱟᱜ ᱛᱟᱱᱟᱪ ᱛᱚᱞᱟᱥ ᱮ ᱮᱦᱚᱵᱮᱫᱼᱟ᱾ ᱱᱚᱣᱟ ᱛᱟᱭᱚᱢ ᱠᱚᱢᱤᱴᱤ ᱠᱚ ᱥᱟᱶᱛᱮ ᱜᱚᱱᱚᱴᱷᱚᱱ ᱠᱚ ᱟᱹᱨᱩ ᱯᱷᱮᱨᱟᱜᱼᱟ ᱟᱨ ᱚᱱᱟ ᱫᱚ ᱡᱚᱛᱷᱟᱛ ᱚᱠᱛᱚ ᱨᱮᱜᱮ ᱩᱪᱷᱟᱹᱱᱚᱜᱼᱟ ᱢᱮᱱᱛᱮ ᱦᱚᱸ ᱫᱚᱞ ᱯᱟᱦᱴᱟ ᱠᱷᱚᱱ ᱢᱮᱱ ᱟᱠᱟᱱᱟ᱾ ᱪᱟᱹᱠᱨᱤ ᱚᱠᱛᱮ ᱡᱟᱦᱟᱸᱭ ᱥᱚᱨᱠᱟᱨᱤ ᱠᱟᱹᱢᱤᱭᱟᱹ ᱜᱚᱡ ᱞᱮᱱᱠᱷᱟᱱ ᱥᱮ ᱵᱟᱝᱠᱷᱟᱱ ᱦᱚᱲᱢᱚ ᱵᱟᱹᱲᱤᱡ ᱠᱷᱟᱹᱛᱤᱨ ᱨᱤᱴᱟᱭᱟᱨᱚᱜ ᱞᱟᱦᱟ ᱨᱮᱜᱮ ᱡᱤᱨᱟᱹᱣ ᱞᱮᱱᱠᱷᱟᱱ ᱩᱱᱤ ᱠᱟᱹᱢᱤᱭᱟᱹᱭᱤᱡ ᱡᱟᱶᱟᱭ ᱟᱠᱟᱱ ᱠᱩᱲᱤ ᱜᱤᱫᱽᱨᱟᱹ ᱦᱚᱸ ᱵᱟᱦᱟᱞᱤ ᱱᱤᱭᱟᱹ ᱵᱤᱵᱮᱪᱚᱱᱟ ᱠᱚᱨᱟᱣ ᱦᱩᱭᱩᱜᱼᱟ ᱢᱮᱱᱛᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱮ ᱢᱮᱱ ᱟᱠᱟᱫᱼᱟ᱾ ᱵᱤᱪᱟᱹᱨᱤᱭᱟᱹ ᱯᱤ ᱮᱥ ᱱᱚᱨᱚᱥᱤᱢᱦᱟ ᱟᱨ ᱵᱤᱪᱟᱹᱨᱤᱭᱟᱹ ᱚᱞᱳᱠ ᱟᱨᱟᱫᱷᱟ ᱢᱮᱡᱽᱢᱟᱹᱪᱤ ᱦᱚᱞᱟ ᱮᱞᱟᱦᱟᱵᱟᱫ ᱦᱟᱭᱠᱳᱨᱴ ᱨᱮᱭᱟᱜ ᱱᱚᱣᱟ ᱵᱟᱵᱚᱛ ᱛᱮᱱᱟᱜ ᱨᱟᱭ ᱠᱷᱟᱨᱤᱡ ᱠᱟᱛᱮ ᱢᱮᱱ ᱟᱠᱟᱫᱼᱟ, ᱡᱟᱶᱟᱭ ᱟᱠᱟᱱ ᱛᱤᱨᱞᱟᱹ ᱠᱚᱦᱚᱸ ᱟᱭᱳ ᱵᱟᱵᱟᱣᱟᱜ ᱜᱷᱟᱨᱚᱸᱡᱽ ᱨᱮᱱ ᱜᱮ ᱢᱮᱱᱛᱮ ᱠᱚ ᱵᱤᱵᱮᱪᱚᱱᱟᱜᱼᱟ᱾ ᱯᱩᱨᱩᱫᱷᱩᱞ ᱠᱚᱝᱜᱨᱮᱥ ᱞᱤᱰᱟᱨ ᱰᱤ ᱠᱮ ᱥᱤᱵᱠᱩᱢᱟᱨ ᱛᱮᱦᱮᱧ ᱠᱚᱨᱱᱟᱴᱚᱠ ᱨᱮᱱ ᱢᱩᱠᱷᱭᱟᱹ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱠᱮᱫᱼᱟ᱾ ᱥᱤᱫᱽᱫᱟᱨᱟᱢᱟᱭᱭᱟ ᱢᱩᱠᱷᱭᱟᱹ ᱢᱚᱱᱛᱨᱤᱭᱟᱜ ᱯᱚᱫᱽ ᱠᱷᱚᱱ ᱥᱟᱦᱟᱭᱮᱱ ᱛᱟᱭᱚᱢ ᱜᱮ ᱥᱤᱵᱠᱩᱢᱟᱨᱟᱜ ᱢᱩᱠᱷᱭᱟᱹ ᱢᱚᱱᱛᱨᱤ ᱯᱚᱫᱽ ᱨᱮ ᱫᱩᱲᱩᱵᱚᱜ ᱦᱚᱨ ᱰᱟᱦᱟᱨ ᱫᱚ ᱯᱷᱟᱨᱪᱟ ᱩᱛᱟᱹᱨ ᱮᱱᱟ᱾ ᱠᱚᱝᱜᱨᱮᱥ ᱫᱚ ᱱᱮ ᱢᱩᱫᱽ ᱨᱮᱜᱮ ᱯᱩᱨᱩᱫᱷᱩᱞ ᱞᱤᱰᱟᱨ ᱥᱤᱫᱽᱫᱟᱨᱟᱢᱟᱭᱭᱟ ᱠᱚᱝᱜᱨᱮᱥ ᱣᱟᱨᱠᱤᱝ ᱠᱚᱢᱤᱴᱤ ᱨᱮᱱ ᱥᱚᱦᱮᱫ ᱮ ᱵᱟᱪᱷᱱᱟᱣ ᱟᱠᱟᱫᱮᱭᱟ᱾ ᱤᱨᱟᱱ ᱫᱚ ᱦᱚᱞᱟ ᱵᱟᱦᱨᱤᱱ ᱟᱨ ᱠᱩᱭᱮᱛ ᱨᱮ ᱦᱮᱱᱟᱜ ᱢᱟᱨᱠᱤᱱ ᱦᱟᱹᱛᱤᱭᱟᱹᱨ ᱜᱷᱟᱹᱴᱤ ᱨᱮ ᱡᱟᱨᱯᱟ ᱟᱠᱟᱫᱼᱟ᱾ ᱢᱟᱨᱠᱤᱱ ᱡᱩᱠᱛᱚᱨᱟᱥᱴᱨᱚ ᱤᱨᱟᱱ ᱨᱮᱭᱟᱜ ᱦᱟᱹᱛᱤᱭᱟᱹᱨ ᱜᱷᱟᱹᱴᱤ ᱨᱮ ᱦᱟᱢᱞᱟ ᱛᱟᱭᱚᱢ ᱜᱮ ᱤᱨᱟᱱ ᱫᱚ ᱚᱱᱟ ᱨᱮᱱᱟᱜ ᱡᱚᱵᱟᱵ ᱞᱮᱠᱟᱛᱮ ᱦᱟᱢᱞᱟ ᱟᱠᱟᱫᱼᱟ᱾ ᱱᱚᱣᱟ ᱫᱟᱨᱟᱭ ᱛᱮ ᱵᱟᱨ ᱫᱤᱥᱚᱢ ᱢᱩᱫᱽᱨᱮ ᱨᱟᱸᱜᱟᱣᱱᱟ ᱫᱚ ᱟᱨᱦᱚᱸ ᱵᱟᱲᱦᱟᱣ ᱟᱠᱟᱱᱟ, ᱥᱟᱶᱛᱮ ᱯᱩᱪᱷᱤᱢ ᱮᱥᱤᱭᱟ ᱨᱮ ᱞᱟᱹᱲᱦᱟᱹᱭ ᱦᱟᱹᱯᱤᱫᱚᱜ ᱨᱮᱱᱟᱜ ᱟᱸᱥ ᱦᱚᱸ ᱠᱚᱢᱚᱜᱚᱜ ᱠᱟᱱᱟ᱾ ᱞᱚᱞᱚ ᱦᱚᱭ ᱵᱟᱹᱲᱛᱤ ᱟᱠᱟᱱ ᱠᱟᱨᱚᱱ ᱛᱮ ᱯᱚᱱᱚᱛ ᱨᱮᱭᱟᱜ ᱫᱩᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱞᱚᱞᱚ ᱮᱞᱟᱝ ᱫᱚ ᱟᱹᱰᱤ ᱛᱮᱫ ᱵᱟᱹᱲᱛᱤ ᱟᱠᱟᱱᱟ᱾ ᱮᱞᱟᱝ ᱡᱚᱠᱷᱟ ᱦᱚᱸ ᱵᱟᱲᱦᱟᱣ ᱟᱠᱟᱱᱟ᱾ ᱫᱟᱨᱟᱠᱟᱱ 3-4 ᱢᱟᱦᱟ ᱮᱞᱟᱝ ᱡᱚᱠᱷᱟ ᱫᱚ 2 ᱠᱷᱚᱱ 3 ᱰᱤᱜᱽᱨᱤ ᱵᱟᱲᱦᱟᱣ ᱫᱟᱲᱮᱭᱟᱜᱼᱟ ᱢᱮᱱᱛᱮ ᱟᱵᱚᱦᱟᱣᱟ ᱫᱚᱯᱛᱚᱨ ᱮ ᱢᱮᱱᱮᱫᱼᱟ᱾ ᱛᱚᱵᱮ ᱢᱤᱫ ᱵᱟᱨ ᱡᱟᱭᱜᱟ ᱨᱮ ᱦᱩᱰᱩᱨ ᱵᱤᱡᱽᱞᱤ ᱥᱟᱶᱛᱮ ᱦᱟᱹᱞᱠᱟᱹ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱱᱟᱜ ᱟᱸᱥ ᱦᱮᱱᱟᱜᱼᱟ ᱢᱮᱱᱛᱮ ᱦᱚᱸ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱢᱟᱞᱫᱟ ᱨᱮᱭᱟᱜ ᱢᱚᱛᱷᱟᱵᱟᱲᱤ ᱨᱮ SIR ᱠᱟᱹᱢᱤ ᱨᱮ ᱵᱟᱦᱟᱞᱤ ᱞᱮᱱ ᱵᱤᱪᱟᱹᱨᱤᱭᱟᱹ ᱠᱚ ᱜᱷᱮᱨᱟᱣ ᱟᱨ ᱦᱮᱱᱚᱥᱛᱟ ᱜᱷᱚᱴᱚᱱᱟ ᱨᱮ ᱫᱟᱭᱮᱨ ᱞᱮᱱ 12 ᱜᱚᱴᱟᱝ ᱢᱩᱫᱽᱨᱮ ᱯᱩᱱᱭᱟᱹ ᱢᱟᱢᱞᱟ ᱨᱮ NIA ᱫᱚ ᱪᱟᱨᱡᱽᱥᱤᱴ ᱮ ᱡᱚᱢᱟ ᱟᱠᱟᱫᱼᱟ᱾ ᱡᱚᱛᱚᱢ ᱨᱮ 31 ᱡᱚᱱᱟ ᱵᱤᱨᱩᱫᱷ ᱠᱳᱞᱠᱟᱛᱟ ᱱᱚᱜᱚᱨ ᱫᱟᱭᱨᱟ ᱠᱳᱨᱴ ᱨᱮ ᱱᱚᱣᱟ ᱪᱟᱨᱡᱽᱥᱤᱴ ᱫᱚ ᱥᱟᱢᱟᱝ ᱟᱠᱟᱱᱟ ᱢᱮᱱᱛᱮ ᱵᱟᱰᱟᱭ ᱟᱠᱟᱱᱟ᱾ ᱛᱤᱨᱞᱟᱹ ᱠᱚᱣᱟᱜ ᱥᱟᱯᱷ ᱯᱷᱩᱴᱵᱚᱞ ᱪᱟᱢᱯᱤᱭᱟᱱᱥᱤᱯ ᱨᱮᱭᱟᱜ ᱥᱮᱢᱤᱯᱷᱟᱭᱱᱟᱞ ᱨᱮ ᱵᱷᱟᱨᱚᱛ ᱫᱚ ᱛᱮᱦᱮᱧ ᱵᱷᱩᱴᱟᱱ ᱥᱟᱶ ᱮ ᱥᱟᱢᱟᱝ ᱫᱟᱯᱨᱟᱢᱚᱜᱼᱟ᱾ ᱜᱳᱣᱟ ᱨᱮᱭᱟᱜ ᱢᱟᱨᱜᱟᱸᱣ ᱨᱮ ᱦᱮᱱᱟᱜ ᱯᱚᱱᱰᱤᱛ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱠᱷᱮᱞᱚᱸᱰ ᱫᱚ ᱱᱤᱛ ᱥᱤᱸᱜᱟᱹᱲ 8 ᱴᱟᱲᱟᱝ ᱨᱮ ᱮᱦᱚᱵᱚᱜᱼᱟ᱾ ᱯᱷᱟᱭᱱᱟᱞ ᱠᱷᱮᱞᱚᱸᱰ ᱫᱚ ᱮᱸᱫᱽᱨᱟᱭ ᱧᱩᱦᱩᱢ ᱢᱟᱦᱟ ᱜᱳᱣᱟ ᱨᱮᱭᱟᱜ ᱢᱟᱨᱜᱟᱸᱣ ᱨᱮ ᱦᱮᱱᱟᱜ ᱯᱚᱱᱰᱤᱛ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮᱜᱮ ᱥᱤᱸᱜᱟᱹᱲ 6 ᱴᱟᱲᱟᱝ 30 ᱴᱤᱲᱤᱡ ᱨᱮ ᱮᱦᱚᱵᱚᱜᱼᱟ᱾ ᱛᱤᱨᱞᱟᱹ ᱠᱚᱣᱟᱜ T20 cricket ᱨᱮᱭᱟᱜ ᱛᱮᱥᱟᱨ ᱢᱮᱱᱮᱠ ᱢᱩᱪᱟᱹᱫ ᱢᱮᱪ ᱨᱮ ᱤᱝᱞᱮᱱᱰ ᱫᱚ 6 ᱩᱭᱠᱮᱴ ᱛᱮ ᱵᱷᱟᱨᱚᱛ ᱦᱟᱨᱟᱣ ᱠᱟᱛᱮ 2-1 ᱛᱮ ᱥᱤᱨᱤᱡᱽ ᱮ ᱡᱤᱛᱠᱟᱹᱨ ᱮᱱᱟ᱾ ᱤᱝᱞᱮᱱᱰ ᱨᱮᱱ ᱮᱞᱤᱥ ᱠᱮᱯᱥᱤ Player of the Series ᱮ ᱵᱟᱪᱷᱱᱟᱣ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱳᱢᱚᱥᱛᱟ ᱯᱨᱚᱥᱟᱫᱽ ᱥᱚᱨᱮᱱ ᱡᱮᱞᱮᱠᱟ ᱧᱮᱞ ᱟᱠᱟᱫᱮ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱥᱮᱞᱮᱫ ᱟᱠᱟᱱᱟ ᱠᱚ ᱠᱚᱞᱮᱱᱫᱨᱚᱱᱟᱛᱷ ᱢᱟᱱᱰᱤ, ᱚᱱᱚᱞ ᱦᱮᱢᱵᱽᱨᱚᱢ ᱟᱨ ᱥᱩᱛᱞᱟᱞ ᱥᱚᱨᱮᱱ᱾ ᱦᱚᱲ ᱦᱚᱯᱚᱱᱟᱜ ᱥᱚᱢᱟᱡᱽ ᱨᱮᱱ ᱧᱩᱢ ᱩᱨᱩᱢ ᱚᱱᱚᱞᱤᱭᱟᱹ, ᱚᱱᱚᱬᱦᱤᱭᱟᱹ, ᱥᱚᱢᱟᱡᱽ ᱠᱟᱹᱢᱤᱭᱟᱹ, ᱥᱚᱢᱟᱡᱽ ᱥᱩᱥᱟᱹᱨᱤᱭᱟᱹ ᱢᱮᱱᱛᱮ ᱩᱯᱨᱩᱢ ᱟᱠᱟᱱ ᱢᱤᱫ ᱢᱟᱱᱣᱟ ᱫᱚ ᱵᱟᱝ ᱞᱟᱹᱭ ᱜᱟᱱᱚᱜᱼᱟ, ᱢᱟᱦᱟ ᱢᱟᱱᱣᱟ ᱜᱳᱢᱚᱥᱛᱟ ᱯᱨᱚᱥᱟᱫᱽ ᱥᱚᱨᱮᱱ᱾ ᱩᱱᱤᱭᱟᱜ ᱵᱟᱵᱚᱛ ᱛᱮ ᱯᱟᱹᱦᱤᱞᱟᱜ ᱦᱤᱸᱥ ᱨᱮ ᱟᱭᱢᱟ ᱠᱟᱛᱷᱟ ᱠᱚᱜᱮ ᱵᱚᱱ ᱟᱸᱡᱚᱢ ᱟᱠᱟᱫᱼᱟ᱾ ᱱᱚᱝᱠᱟᱱ ᱵᱟᱨ ᱦᱚᱲ ᱴᱷᱮᱱ ᱠᱷᱚᱱ ᱵᱚᱱ ᱟᱸᱡᱚᱢ ᱟᱠᱟᱫᱼᱟ, ᱡᱟᱦᱟᱸᱭ ᱠᱤᱱ ᱫᱚ ᱟᱹᱰᱤ ᱥᱩᱨ ᱠᱷᱚᱱ ᱠᱤᱱ ᱧᱮᱞ ᱟᱠᱟᱫᱮ᱾ ᱩᱱᱤᱭᱟᱜ ᱠᱟᱹᱢᱤ ᱵᱟᱵᱚᱛ ᱛᱮ ᱧᱮᱞ ᱠᱟᱛᱮᱫ ᱟᱨ ᱵᱟᱰᱟᱭ ᱠᱟᱛᱮᱫ ᱟᱹᱠᱤᱱᱟᱜ ᱟᱹᱱᱟᱹᱭᱠᱟᱹᱣ ᱠᱟᱛᱷᱟ ᱠᱚ, ᱟᱹᱠᱤᱱᱟᱜ ᱟᱱᱟᱴᱠᱟᱨ ᱠᱟᱛᱷᱟ ᱠᱚ ᱠᱤᱱ, ᱟᱹᱠᱤᱱᱟᱜ ᱵᱷᱮᱭᱟᱱ ᱠᱟᱛᱷᱟ ᱠᱚ ᱠᱤᱱ ᱞᱟᱹᱭ ᱟᱠᱟᱫ ᱵᱚᱱᱟ᱾ ᱛᱮᱦᱮᱧ ᱦᱚᱸ ᱤᱱᱟᱹ ᱜᱟᱞᱢᱟᱨᱟᱣ ᱨᱮᱱᱟᱜ ᱫᱚᱥᱟᱨ ᱦᱤᱸᱥ ᱨᱮ ᱥᱮᱴᱮᱨ ᱢᱮᱱᱟᱜ ᱠᱤᱱᱟᱹ ᱩᱱᱠᱤᱱ ᱜᱮ ᱢᱟᱱᱚᱛᱟᱱ ᱚᱱᱚᱞ ᱦᱮᱢᱵᱽᱨᱚᱢ ᱟᱨ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱵᱟᱱᱟ ᱦᱚᱲ ᱜᱮ ᱯᱟᱛᱷᱟᱢ ᱥᱟᱥᱟᱯᱲᱟᱣᱤᱡ ᱞᱮᱠᱟᱛᱮ ᱩᱯᱨᱩᱢ ᱢᱮᱱᱟᱜ ᱟᱠᱟᱫ ᱛᱟᱹᱠᱤᱱᱟ᱾ ᱧᱩᱢ ᱩᱨᱩᱢ ᱚᱱᱚᱞᱤᱭᱟᱹ, ᱚᱱᱚᱬᱦᱤᱭᱟᱹ, ᱥᱚᱢᱟᱡᱽ ᱠᱟᱹᱢᱤᱭᱟᱹ ᱠᱟᱱᱟ ᱠᱤᱱ᱾ ᱢᱟ ᱟᱹᱵᱤᱱ ᱵᱟᱱᱟ ᱦᱚᱲ ᱜᱮ ᱥᱟᱱᱛᱟᱲᱤ ᱟᱠᱷᱲᱟ ᱨᱮᱱᱟᱜ ᱱᱤᱭᱟᱹ ᱥᱟᱛᱟᱢ ᱨᱮᱱᱟᱜ ᱫᱚᱥᱟᱨ ᱦᱤᱸᱥ ᱨᱮ ᱫᱚᱦᱲᱟ ᱛᱮ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ ᱜᱮ᱾ ᱢᱟᱲᱟᱝᱟᱜ ᱦᱟᱹᱴᱤᱧ ᱨᱮ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱᱟᱜ, ᱩᱱᱤ ᱥᱟᱞᱟᱜ ᱟᱵᱮᱱᱟᱜ ᱩᱯᱨᱩᱢ, ᱩᱱᱤᱭᱟᱜ ᱡᱟᱦᱟᱸ ᱨᱚᱲ ᱡᱟᱸᱜᱮ ᱨᱮᱱᱟᱜ ᱵᱮᱵᱟᱹᱲᱤᱡ ᱵᱤᱨᱩᱫᱽ ᱨᱮ ᱡᱟᱦᱟᱸ ᱢᱚᱱᱥᱩᱵᱟᱹ, ᱤᱱᱟᱹ ᱵᱟᱵᱚᱛ ᱛᱮᱵᱮᱱ ᱞᱟᱹᱭ ᱠᱮᱫᱟ᱾ ᱱᱤᱛᱚᱜᱟᱜ ᱦᱤᱸᱥ ᱨᱮ ᱛᱤᱦᱤᱧ ᱫᱚ ᱮᱛᱚᱦᱚᱵ ᱨᱮ ᱢᱟᱱᱚᱛᱟᱱ ᱚᱱᱚᱞ ᱦᱮᱢᱵᱽᱨᱚᱢ ᱜᱚᱢᱠᱮ, ᱱᱤᱛᱚᱜ ᱱᱚᱣᱟ ᱞᱟᱹᱭ ᱢᱮ ᱡᱮ ᱥᱟᱶᱦᱮᱫᱤᱭᱟᱹ ᱞᱮᱠᱟᱛᱮ ᱞᱟᱹᱭ ᱜᱟᱱᱚᱜᱼᱟ, 50 ᱜᱚᱴᱟᱝ ᱠᱷᱚᱱ ᱦᱚᱸ ᱵᱟᱹᱲᱛᱤ ᱯᱩᱛᱷᱤ ᱪᱷᱟᱯᱟ ᱥᱚᱫᱚᱨ ᱟᱠᱟᱱ ᱛᱟᱭᱟ᱾ ᱱᱚᱣᱟ ᱥᱟᱱᱛᱟᱲᱤ ᱥᱟᱶ ᱥᱟᱶᱛᱮ ᱟᱹᱰᱤ ᱟᱭᱢᱟ ᱯᱩᱛᱷᱤ ᱵᱟᱝᱞᱟ ᱯᱟᱹᱨᱥᱤ ᱛᱮᱦᱚᱸ ᱪᱷᱟᱯᱟᱣ ᱟᱠᱟᱱ ᱛᱟᱭᱟ᱾ ᱤᱱᱟᱹ ᱥᱟᱶᱛᱮ ᱪᱟᱸᱫᱳᱠᱤᱭᱟᱹ ᱠᱷᱚᱵᱚᱨ ᱥᱟᱠᱟᱢ ᱥᱟᱯᱲᱟᱣ ᱠᱟᱹᱢᱤ ᱨᱮᱦᱚᱸ ᱥᱚᱨᱮᱱ ᱜᱚᱢᱠᱮ ᱫᱚᱭ ᱪᱷᱩᱴᱟᱹᱣ ᱞᱮᱱᱟ᱾ ᱦᱮᱸ᱾ ᱱᱤᱭᱟᱹ ᱵᱟᱵᱚᱛ ᱛᱮ ᱟᱢ ᱱᱟᱥᱮᱱᱟᱜ ᱞᱟᱹᱭ ᱛᱟᱵᱚᱱ ᱢᱮ᱾ ᱥᱟᱶᱦᱮᱫ ᱟᱠᱷᱲᱟ ᱨᱮᱫᱚ ᱩᱱᱤ ᱫᱚ ᱠᱷᱮᱞ ᱠᱷᱮᱞ ᱛᱮᱜᱮᱭ ᱟᱬᱜᱚ ᱞᱮᱱᱟᱭ, ᱡᱟᱧ ᱵᱟᱲᱟᱭᱟ, ᱡᱟᱧ ᱟᱸᱡᱚᱢ ᱠᱟᱫᱟ᱾ ᱚᱱᱮ ᱯᱨᱟᱭᱢᱟᱨᱤ ᱨᱮ ᱯᱟᱲᱦᱟᱜ ᱥᱚᱢᱚᱭ ᱠᱷᱚᱱ ᱜᱮ ᱮᱱᱮᱡ ᱥᱮᱨᱮᱧ ᱠᱚ ᱫᱚᱢᱮᱭ ᱠᱩᱥᱤᱭᱟᱜ ᱠᱟᱱ ᱛᱟᱦᱮᱸᱫ᱾ ᱩᱫᱚᱞᱢᱩᱱᱤ ᱟᱛᱳ ᱨᱮᱦᱚᱸ ᱮᱱᱮᱡ ᱥᱮᱨᱮᱧ ᱟᱹᱰᱤ ᱨᱩᱥᱤᱠᱟ ᱠᱚ ᱛᱟᱦᱮᱸ ᱠᱟᱱᱟ᱾ ᱥᱮᱨᱮᱧ ᱜᱟᱞᱟᱝ ᱛᱟᱞᱟ ᱛᱮᱜᱮᱭ ᱦᱮᱡ ᱞᱮᱱᱟ᱾ ᱟᱭᱟᱜ ᱠᱟᱛᱷᱟ ᱞᱮᱠᱟ ᱛᱮᱜᱮ ᱩᱱᱤ ᱫᱚ ᱠᱞᱟᱥ 3 ᱠᱚᱨᱮᱭ ᱯᱟᱲᱦᱟᱜᱼᱟ, ᱩᱱ ᱠᱷᱚᱱ ᱜᱮ ᱢᱤᱫᱴᱟᱝ ᱵᱟᱨᱭᱟ ᱥᱮᱨᱮᱧ ᱫᱚ ᱜᱟᱞᱟᱝ ᱮ ᱮᱦᱚᱵ ᱟᱠᱟᱫᱼᱟ᱾ ᱜᱟᱞᱟᱝ ᱜᱟᱞᱟᱝ ᱛᱮ ᱡᱩᱣᱟᱹᱱ ᱵᱤᱫᱟᱹᱞ ᱨᱮ ᱡᱮᱞᱮᱠᱟ ᱟᱭᱟᱜ ᱥᱮᱨᱮᱧ ᱨᱮ ᱫᱩᱞᱟᱹᱲ ᱨᱮᱱᱟᱜ ᱡᱷᱟᱞᱟᱠ ᱧᱮᱞ ᱟᱠᱟᱱᱟ, ᱚᱱᱠᱟᱜᱮ ᱟᱭᱟᱜ ᱚᱞ ᱨᱮ ᱧᱮᱞ ᱟᱠᱟᱱᱟ, ᱫᱚᱢᱮ ᱜᱮ ᱨᱮᱸᱜᱮᱡ ᱚᱲᱟᱜ ᱨᱮᱭ ᱡᱟᱱᱟᱢ ᱟᱠᱟᱱᱟ ᱛᱚ, ᱜᱚᱢᱚᱥᱛᱟ ᱵᱟᱹᱵᱩ ᱫᱚ᱾ ᱢᱟᱱᱮ, ᱟᱭᱟᱜ ᱚᱞ ᱠᱚ ᱧᱮᱞ ᱞᱮᱠᱷᱟᱱ ᱚᱠᱟᱨᱮ ᱛᱮᱨᱮᱞ, ᱛᱟᱨᱚᱵ, ᱠᱩᱸᱭᱰᱤ, ᱵᱟᱹᱨᱩ, ᱱᱚᱣᱟ ᱠᱚ ᱡᱚᱢ ᱠᱟᱛᱮ ᱦᱚᱸ ᱢᱤᱫ ᱵᱮᱲᱟ ᱠᱚ ᱛᱟᱦᱮᱱ ᱠᱟᱱ ᱛᱟᱦᱮᱸᱫ ᱜᱩᱯᱤ ᱜᱩᱯᱤ ᱛᱮ᱾ ᱟᱫᱚ ᱨᱮᱸᱜᱮᱡ ᱦᱚᱲᱟᱜ ᱫᱚ ᱚᱠᱟ ᱡᱟᱞᱟ, ᱚᱱᱟ ᱫᱚ ᱜᱚᱢᱚᱥᱛᱟ ᱵᱟᱹᱵᱩ ᱫᱚ ᱟᱹᱰᱤ ᱵᱷᱟᱹᱜᱤ ᱴᱷᱤᱠᱮ ᱟᱸᱜᱚᱪ ᱞᱮᱫ ᱛᱮ ᱟᱭᱟᱜ ᱠᱚᱞᱚᱢ ᱨᱮ ᱨᱮᱸᱜᱮᱡ ᱦᱚᱲᱟᱜ ᱠᱟᱛᱷᱟ ᱨᱟᱠᱟᱵ ᱦᱮᱡ ᱟᱠᱟᱱᱟ᱾ ᱟᱨ ᱫᱚᱥᱟᱨ ᱫᱩᱧ ᱢᱮᱱᱟ, ᱫᱤᱠᱩ ᱛᱟᱞᱟᱨᱮ ᱛᱟᱦᱮᱸ ᱛᱟᱦᱮᱸ ᱛᱮ ᱫᱤᱠᱩ ᱫᱚ ᱚᱠᱟ ᱞᱮᱠᱟ ᱪᱚᱝ ᱠᱟᱹᱴᱤᱡ ᱦᱚᱲ ᱦᱚᱯᱚᱱ ᱫᱚ ᱴᱮᱨᱟ ᱢᱮᱫ ᱛᱮᱜᱮ ᱠᱚ ᱠᱚᱭᱚᱜ ᱟᱠᱚ ᱠᱟᱱ ᱛᱟᱦᱮᱸᱫ᱾ ᱟᱨ ᱨᱚᱲ ᱠᱚᱦᱚᱸ ᱴᱷᱟᱨ ᱠᱚ ᱢᱮᱛᱟᱣᱟᱠᱚ ᱛᱟᱠᱚᱣᱟ᱾ ᱚᱠᱟ ᱨᱮᱠᱚ ᱢᱮᱛᱟ ᱠᱚᱣᱟ, "ᱠᱤ ᱵᱩᱞᱤ ᱴᱷᱟᱨ, ᱮᱭᱜᱩᱞᱳ ᱵᱚᱞᱪᱤᱥ?" ᱥᱩᱨ ᱛᱮ ᱵᱟᱠᱚ ᱥᱮᱱ ᱦᱚᱪᱚ ᱟᱠᱚᱣᱟ᱾ ᱦᱮᱸ, ᱨᱮᱸᱜᱮᱡ ᱡᱟᱞᱟ ᱠᱷᱟᱹᱛᱤᱨ ᱦᱚᱭᱛᱳ ᱢᱟᱹᱭᱞᱟᱹ ᱜᱮᱸᱫᱟᱜ ᱠᱚ ᱛᱟᱦᱮᱱ ᱛᱟᱠᱚᱣᱟ, ᱢᱮᱱᱠᱷᱟᱱ ᱡᱟᱹᱛ ᱞᱮᱠᱟᱛᱮ ᱚᱱᱮ ᱡᱮ ᱞᱟᱛᱟᱨ ᱢᱮᱫ ᱛᱮᱠᱚ ᱧᱮᱞ ᱠᱚᱣᱟ, ᱱᱚᱜᱼᱚ ᱱᱚᱣᱟ ᱠᱚᱫᱚ ᱩᱱᱤ ᱫᱚ ᱵᱟᱭ ᱧᱮᱞ ᱥᱟᱦᱟᱣ ᱠᱟᱫᱟ᱾ ᱟᱫᱚ ᱚᱱᱟ ᱦᱚᱸ ᱟᱭᱟᱜ ᱠᱚᱞᱚᱢ ᱛᱟᱞᱟᱛᱮ ᱵᱷᱟᱹᱜᱤ ᱜᱮ ᱡᱷᱟᱞᱠᱟᱣ ᱟᱠᱟᱱᱟ᱾ ᱥᱩᱫᱷᱩ ᱮᱠᱮᱱ ᱠᱚᱞᱚᱢ ᱛᱮᱫᱚ ᱵᱟᱝ, ᱟᱭᱟᱜ ᱡᱤᱭᱚᱱ ᱨᱮᱱᱟᱜ ᱦᱩᱰᱤᱧ ᱩᱢᱮᱨ ᱠᱷᱚᱱ ᱜᱮ ᱟᱭᱟᱜ ᱠᱟᱹᱢᱤ ᱨᱮᱦᱚᱸ ᱱᱚᱣᱟ ᱠᱚᱫᱚ ᱡᱷᱟᱞᱠᱟᱣ ᱟᱠᱟᱱᱟ᱾ ᱟᱪᱪᱷᱟ, ᱟᱪᱪᱷᱟ᱾ ᱢᱟᱱᱰᱤ ᱜᱚᱢᱠᱮ, ᱱᱚᱜᱼᱚᱭ ᱡᱮ ᱡᱟᱦᱟᱸ ᱥᱟᱶᱦᱮᱫ ᱪᱟᱨᱪᱟ, ᱯᱟᱹᱨᱥᱤ ᱟᱸᱜᱚᱪ ᱨᱮᱱᱟᱜ, ᱦᱚᱠ ᱦᱤᱛ ᱨᱮ ᱯᱟᱹᱨᱥᱤ ᱟᱸᱜᱚᱪ ᱠᱟᱜ ᱨᱮᱱᱟᱜ ᱡᱟᱦᱟᱸ ᱞᱟᱲᱟᱣᱱᱟ, ᱯᱟᱹᱨᱥᱤ ᱥᱤᱠᱨᱤᱛᱤ ᱧᱟᱢ ᱦᱚᱪᱚᱭ ᱨᱮᱱᱟᱜ ᱡᱟᱦᱟᱸ ᱞᱟᱲᱟᱣᱱᱟ, ᱟᱨ ᱵᱟᱝ ᱥᱟᱶᱦᱮᱫ ᱪᱟᱨᱪᱟ ᱨᱮᱱᱟᱜ ᱡᱟᱦᱟᱸ ᱞᱟᱲᱟᱣᱱᱟ, ᱱᱚᱜᱼᱚ ᱱᱚᱣᱟ ᱨᱮ ᱟᱯᱮ ᱨᱮᱱ ᱟᱹᱜᱩᱣᱟᱹᱱ ᱦᱤᱥᱟᱹᱵ ᱛᱮ ᱪᱮᱫ ᱞᱮᱠᱟ ᱯᱮ ᱧᱟᱢ ᱞᱮᱫᱮᱭᱟ, ᱪᱮᱫ ᱞᱮᱠᱟ ᱯᱮ ᱧᱮᱞ ᱞᱮᱫᱮᱭᱟ? ᱥᱤᱰᱩᱞ ᱨᱮᱢ ᱠᱩᱞᱤ ᱠᱤᱫᱤᱧᱟ, 8 ᱥᱤᱰᱩᱞ ᱨᱮᱱᱟᱜ ᱠᱟᱛᱷᱟ᱾ ᱩᱱᱤ ᱫᱚ ᱮᱱᱟᱝ ᱠᱷᱚᱱ ᱚᱱᱟ 8 ᱥᱤᱰᱩᱞ ᱞᱟᱹᱜᱤᱫ ᱫᱚᱭ ᱪᱤᱱᱛᱟᱹ ᱞᱮᱫᱟ᱾ ᱩᱱᱤ ᱢᱮᱱ ᱞᱮᱫᱟᱭ, "ᱤᱧ ᱫᱚ ᱦᱚᱲ ᱫᱤᱠᱩ ᱛᱮᱫᱚ ᱪᱮᱫᱟᱜ ᱤᱧ ᱨᱚᱲᱟ? ᱟᱵᱚᱣᱟᱜ ᱛᱮᱫᱚ ᱪᱮᱫᱟᱜ ᱵᱟᱝ ᱚᱞᱚᱜ ᱠᱟᱱᱟ?" ᱩᱱ ᱠᱷᱚᱱ ᱜᱮ ᱟᱹᱰᱤ ᱡᱳᱨ ᱚᱞᱚᱜ ᱮ ᱫᱷᱩᱨᱟᱹᱣ ᱞᱮᱱᱟ᱾ ᱵᱟᱝᱞᱟ ᱛᱮᱦᱚᱸᱭ ᱚᱞᱮᱫ ᱛᱟᱦᱮᱱᱟ᱾ ᱵᱟᱝᱞᱟ ᱛᱮ ᱟᱭᱢᱟ ᱯᱩᱛᱷᱤ ᱨᱮ ᱩᱪᱷᱟᱹᱱ ᱠᱟᱱ ᱛᱟᱭᱟ ᱵᱟᱝᱞᱟ ᱛᱮᱦᱚᱸ, ᱥᱟᱱᱛᱟᱞᱤ ᱯᱟᱹᱨᱥᱤ 8 ᱥᱤᱰᱩᱞ ᱨᱮ ᱥᱮᱞᱮᱫᱚᱜ ᱢᱟ ᱢᱮᱱᱛᱮ᱾ ᱯᱨᱚᱛᱤᱵᱟᱫᱤ ᱦᱚᱲ ᱠᱟᱱᱟᱭ, ᱟᱭᱟᱜ ᱠᱟᱛᱷᱟᱭ ᱥᱚᱫᱚᱨᱟ, ᱚᱠᱚᱭ ᱟᱸᱡᱚᱢ, ᱚᱠᱚᱭ ᱵᱟᱭ ᱟᱸᱡᱚᱢ, ᱢᱮᱱᱠᱷᱟᱱ ᱩᱱᱤ ᱫᱚᱭ ᱚᱞᱮᱫ ᱛᱟᱦᱮᱱᱟ᱾ ᱩᱱᱤᱭᱟᱜ ᱢᱤᱫ ᱠᱟᱛᱷᱟ ᱱᱚᱝᱠᱟᱧ ᱫᱤᱥᱟᱹᱭ ᱛᱟᱭᱟ, ᱥᱟᱶᱦᱮᱫ ᱫᱚ ᱪᱮᱫ ᱠᱚ ᱢᱮᱛᱟᱜᱼᱟ ᱵᱟᱹᱧ ᱵᱟᱰᱟᱭ ᱠᱟᱱ ᱛᱟᱦᱮᱱᱟ᱾ ᱚᱠᱚᱭᱟᱜ ᱩᱫᱽᱜᱟᱹᱣ ᱛᱮᱦᱚᱸ ᱤᱧ ᱫᱚ ᱚᱞᱚᱜ ᱵᱟᱹᱧ ᱮᱦᱚᱵ ᱟᱠᱟᱫᱟ᱾ ᱨᱮᱸᱜᱮᱡ ᱡᱟᱞᱟ ᱜᱮ ᱤᱧ ᱫᱚ ᱚᱞ ᱞᱟᱜᱟᱫ ᱮ ᱵᱟᱲᱟᱭ ᱟᱠᱟᱫᱤᱧᱟ᱾ ᱤᱧᱟᱹᱜ ᱡᱤᱭᱚᱱ ᱠᱟᱹᱦᱱᱤ ᱨᱮ ᱚᱲᱮ ᱚᱲᱯᱟ ᱛᱤᱧ ᱚᱞ ᱟᱠᱟᱫᱟ᱾ ᱠᱟᱹᱴᱤᱡ ᱠᱷᱚᱱ ᱜᱮ ᱜᱩᱱᱤ ᱵᱷᱟᱹᱵᱤ ᱨᱤᱧ ᱰᱩᱵᱩᱡ ᱠᱚᱜᱼᱟ᱾ ᱩᱭᱦᱟᱹᱨᱟᱹᱧ ᱦᱟᱨᱠᱮᱛ ᱠᱷᱚᱱ ᱪᱤᱠᱟᱹᱛᱮ ᱯᱟᱨᱟᱝᱜᱚᱛ ᱧᱟᱢᱚᱜᱼᱟ᱾ ᱩᱭᱦᱟᱹᱨ ᱜᱮ ᱥᱤᱥᱤᱨ ᱡᱟᱹᱣᱤᱡ ᱫᱚ ᱱᱚᱣᱟ ᱠᱟᱹᱢᱤ ᱨᱮ ᱫᱷᱩᱨᱟᱹᱣ ᱫᱩᱜ ᱮ ᱢᱮᱱ ᱠᱟᱣᱫᱤᱧᱟ᱾ ᱢᱮᱱᱢᱮ, ᱛᱮᱥᱟᱨ ᱟᱨ ᱯᱩᱱᱟᱜ ᱪᱟᱱᱟᱪ ᱯᱟᱲᱦᱟᱜ ᱡᱚᱠᱷᱚᱱ ᱠᱷᱚᱱ ᱜᱮ ᱥᱮᱨᱮᱧ ᱫᱚ ᱠᱷᱟᱛᱟ ᱨᱮᱭ ᱚᱞᱮᱫ ᱛᱟᱦᱮᱱᱟ᱾ ᱚᱱᱚᱬᱦᱮ ᱫᱚ ᱜᱟᱵᱟᱱ ᱪᱷᱚᱱᱫᱚ ᱛᱮᱫᱚ ᱵᱟᱭ ᱵᱟᱲᱟᱭ ᱠᱟᱱ ᱛᱟᱦᱮᱱᱟ᱾ ᱟᱫᱚ ᱚᱱᱮ ᱯᱮ ᱪᱟᱱᱟᱪ ᱨᱮ ᱯᱟᱲᱦᱟᱜ ᱡᱚᱠᱷᱚᱱ ᱢᱤᱫ ᱢᱟᱥᱴᱟᱨ ᱦᱚᱲ ᱥᱚᱝᱵᱟᱫ ᱯᱩᱛᱷᱤ ᱟᱹᱜᱩ ᱟᱫᱮ ᱛᱟᱦᱮᱱᱟ᱾ ᱩᱱᱫᱚ ᱵᱤᱦᱟᱨ ᱥᱚᱨᱠᱟᱨ ᱠᱷᱚᱱ ᱚᱰᱚᱠᱚᱜ ᱠᱟᱱ ᱛᱟᱦᱮᱱᱟ᱾ ᱟᱫᱚ ᱚᱱᱟ ᱦᱚᱲ ᱥᱚᱝᱵᱟᱫ ᱨᱮ ᱫᱚᱢᱮ ᱨᱚᱛᱚᱭᱮᱱᱟ᱾ ᱦᱚᱲ ᱥᱚᱝᱵᱟᱫ ᱨᱮ ᱪᱤᱨᱜᱟᱹᱞ ᱦᱚᱲ ᱥᱚᱝᱵᱟᱫ ᱧᱩᱛᱩᱢ ᱛᱮ ᱢᱤᱫᱴᱟᱝ ᱚᱞ ᱪᱷᱟᱯᱟᱭᱮᱱ ᱛᱟᱭ ᱠᱷᱟᱱ ᱫᱚᱢᱮ ᱨᱟᱹᱥᱠᱟᱹᱭᱮᱱᱟᱭ᱾ ᱚᱱᱟ ᱫᱚ 1954 ᱥᱟᱞ ᱨᱮ᱾ ᱟᱨ ᱢᱤᱫᱴᱟᱝ ᱞᱮᱠ ᱥᱟᱨᱟᱣ ᱠᱟᱹᱢᱤ ᱚᱱᱚᱞ ᱦᱚᱸ ᱪᱷᱟᱯᱟ ᱞᱮᱱ ᱛᱟᱭᱟ᱾ ᱩᱱ ᱠᱷᱚᱱ ᱜᱮ ᱩᱱᱤ ᱫᱚ ᱚᱞᱚᱜ ᱮ ᱮᱦᱚᱵ ᱞᱮᱱᱟ᱾ ᱚᱱᱟ ᱦᱚᱲ ᱥᱚᱝᱵᱟᱫ ᱠᱷᱚᱱ ᱜᱮ ᱢᱮᱱ ᱜᱟᱱᱚᱜᱼᱟ, ᱥᱟᱱᱛᱟᱲ ᱥᱚᱢᱟᱡᱽ ᱨᱮᱱᱟᱜ ᱦᱚᱲ ᱥᱚᱝᱵᱟᱫ ᱫᱚ ᱢᱤᱫᱴᱟᱝ ᱢᱟᱭᱤᱞᱥᱴᱳᱱ ᱠᱟᱱᱟ᱾ ᱢᱟᱭᱤᱞᱥᱴᱳᱱ ᱠᱟᱱᱟ᱾ ᱚᱸᱰᱮ ᱠᱷᱚᱱ ᱟᱭᱢᱟ ᱚᱱᱚᱞᱤᱭᱟᱹ, ᱚᱱᱚᱬᱦᱤᱭᱟᱹ ᱠᱚ ᱛᱮᱭᱟᱨ ᱟᱠᱟᱱᱟ᱾ ᱰᱚᱠᱴᱚᱨ ᱰᱚᱢᱚᱱ ᱥᱟᱦᱩ ᱥᱩᱢᱤᱨᱟᱜ ᱚᱱᱟ ᱫᱚ ᱟᱹᱰᱤ ᱢᱟᱨᱟᱝ ᱢᱤᱫᱴᱟᱝ ᱠᱟᱨᱫᱷᱟᱹᱱᱤ᱾ ᱟᱫᱚ ᱚᱱᱠᱟ ᱥᱮᱨᱮᱧ ᱠᱚ ᱡᱚᱠᱷᱚᱱᱮ ᱚᱞ ᱤᱫᱤᱭᱮᱫ ᱛᱟᱦᱮᱱᱟ, ᱮᱛᱚᱦᱚᱵ ᱫᱚ ᱢᱤᱫᱴᱟᱝ ᱰᱮᱫ ᱰᱮᱫ ᱯᱩᱛᱷᱤ ᱪᱷᱟᱯᱟ ᱞᱮᱫᱟᱭ ᱜᱟᱛᱮ ᱠᱚᱣᱟᱜ ᱠᱩᱨᱩᱢᱩᱴᱩ ᱛᱮ, ᱚᱱᱟ ᱫᱚᱠᱚ ᱢᱮᱛᱟᱜ ᱠᱟᱱᱟ ᱦᱚᱲ ᱥᱮᱨᱮᱧ ᱯᱩᱛᱷᱤ᱾ ᱚᱱᱟ ᱨᱮᱜᱮ ᱠᱟᱹᱴᱤᱡ ᱡᱩᱴᱤᱡ ᱠᱟᱛᱮ ᱟᱠᱷᱲᱟ ᱛᱷᱩᱛᱤ ᱥᱮᱨᱮᱧ ᱯᱩᱛᱷᱤ ᱪᱷᱟᱯᱟ ᱦᱚᱪᱚ ᱠᱮᱫᱟ 1964 ᱨᱮ ᱯᱟᱹᱦᱤᱞ ᱦᱟᱹᱴᱤᱧ᱾ 64, 65, 64 ᱜᱮ᱾ ᱟᱫᱚ ᱱᱚᱣᱟ ᱟᱠᱷᱲᱟ ᱛᱷᱩᱛᱤ ᱨᱮᱫᱚ ᱩᱱ ᱥᱚᱢᱚᱭ ᱫᱚ ᱰᱷᱮᱨ ᱰᱷᱮᱨ ᱫᱚ ᱥᱚᱢᱟᱡᱽ ᱨᱮᱭᱟᱜ ᱠᱟᱛᱷᱟ ᱜᱮ ᱰᱷᱮᱨᱮ ᱚᱞ ᱟᱠᱟᱫᱟ᱾ ᱫᱩᱞᱟᱹᱲ ᱨᱮᱭᱟᱜ ᱦᱤᱛ ᱯᱤᱨᱤᱛ, ᱠᱚᱲᱟ ᱠᱩᱲᱤᱭᱟᱜ ᱧᱟᱯᱟᱢᱚᱜ, ᱮᱠᱷᱮᱱ ᱤᱱᱟᱹ ᱥᱩᱢᱩᱝ ᱫᱚ ᱵᱟᱝ, ᱠᱚᱲᱟ ᱜᱤᱫᱟᱹᱨ ᱠᱚ ᱞᱟᱹᱜᱤᱫ ᱟᱭᱢᱟ ᱥᱮᱨᱮᱧ ᱮ ᱚᱞ ᱞᱮᱫᱟ᱾ ᱢᱮᱱᱫᱟᱭ, ᱟᱢ ᱫᱚ ᱵᱟᱹᱵᱩᱢ ᱯᱟᱲᱦᱟᱣ ᱟᱠᱟᱱ ᱟᱭᱮ, ᱵᱤᱭᱮ, ᱮᱢᱮ, ᱥᱚᱢᱟᱡᱽ ᱛᱟᱢ ᱫᱚ ᱛᱟᱭᱚᱢ ᱨᱮᱜᱮ ᱢᱟᱥᱮ ᱵᱮᱸᱜᱮᱫ ᱢᱮ᱾ ᱥᱚᱢᱟᱡᱽ ᱞᱟᱦᱟᱭ ᱞᱟᱹᱜᱤᱫ ᱦᱚᱸ ᱱᱚᱜᱼᱚ ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱛᱟᱦᱮᱸ ᱠᱟᱱ ᱛᱟᱭᱟ᱾ ᱡᱚᱡᱽ ᱨᱮᱦᱚᱸ ᱦᱟᱹᱠᱤᱢ ᱨᱮᱦᱚᱸ ᱟᱢ ᱫᱚ ᱵᱟᱹᱵᱩᱢ ᱵᱮᱱᱟᱜ ᱜᱮ, ᱥᱚᱢᱟᱡᱽ ᱨᱮᱫᱚ ᱟᱢᱟᱜ ᱦᱚᱸᱛᱚ ᱠᱟᱹᱢᱤ ᱢᱮᱱᱟᱜ ᱜᱮ᱾ ᱢᱟᱱᱮ ᱱᱩᱱᱟᱹᱜ ᱪᱷᱟᱴ ᱱᱚᱜᱼᱚ ᱱᱟ ᱠᱚᱭ ᱚᱞᱮᱫ ᱛᱟᱦᱮᱱᱟ᱾ ᱱᱚᱜᱼᱚ ᱱᱟ ᱚᱞ ᱚᱞ ᱛᱮᱜᱮ ᱚᱱᱟ ᱟᱠᱷᱲᱟ ᱛᱷᱩᱛᱤ ᱨᱮ ᱡᱟᱦᱟᱸᱭ ᱵᱚᱱ ᱯᱟᱲᱦᱟᱣ ᱠᱟᱫᱟ, ᱟᱠᱷᱲᱟ ᱛᱷᱩᱛᱤ ᱦᱚᱛᱮᱡ ᱛᱮᱜᱮ ᱰᱷᱮᱨ ᱦᱚᱲ ᱫᱚ ᱫᱤᱥᱚᱢ ᱨᱮ ᱜᱚᱢᱥ ᱵᱟᱹᱵᱩ ᱫᱚᱠᱚ ᱩᱨᱩᱢ ᱟᱠᱟᱫᱮᱭᱟ᱾ ᱟᱹᱰᱤ ᱛᱮᱠᱷᱟᱨ ᱩᱪᱷᱟᱹᱱ ᱠᱟᱱ ᱛᱟᱭᱟ᱾ 2016 ᱦᱟᱹᱵᱤᱡ ᱩᱪᱷᱟᱹᱱ ᱵᱷᱮᱫ ᱨᱮᱜᱮ ᱢᱮᱱᱟᱜ ᱜᱮᱭᱟ, ᱱᱤᱛ ᱦᱚᱸ ᱚᱱᱟ ᱨᱮᱱᱟᱜ ᱫᱚ ᱪᱟᱦᱤᱫᱟ ᱢᱮᱱᱟᱜ ᱜᱮᱭᱟ᱾ ᱚᱱᱟ ᱨᱮᱫᱚ ᱥᱟᱱᱟᱢ ᱩᱢᱮᱨ ᱞᱮᱠᱟᱱ, ᱜᱤᱫᱽᱨᱟᱹ ᱠᱟᱱ, ᱠᱚᱲᱟ ᱠᱟᱱ, ᱠᱩᱲᱤ ᱠᱟᱱ, ᱦᱟᱨᱟ ᱠᱟᱱ, ᱡᱩᱣᱟᱹᱱ ᱠᱟᱱ, ᱵᱩᱲᱦᱤ ᱠᱟᱱ, ᱡᱚᱛᱚ ᱠᱚᱜᱮ ᱚᱱᱟ ᱨᱮᱫᱚ ᱠᱚ ᱡᱷᱟᱜᱚᱜ ᱠᱟᱱ ᱜᱮ᱾ ᱯᱨᱚᱛᱤᱵᱟᱫᱤ ᱢᱟᱭ ᱛᱟᱦᱮᱸ ᱠᱟᱱ ᱜᱮ᱾ ᱦᱮᱢᱵᱨᱚᱢ ᱜᱚᱢᱠᱮ, ᱟᱢ ᱫᱚ ᱯᱟᱛᱷᱟᱢ ᱥᱟᱥᱟᱯᱲᱟᱣᱤᱡ ᱞᱮᱠᱟ ᱛᱮᱦᱚᱸᱢ ᱠᱟᱹᱢᱤ ᱠᱟᱱᱟ, ᱡᱚᱜᱽ ᱥᱟᱥᱟᱯᱲᱟᱣᱤᱡ ᱞᱮᱠᱟᱛᱮᱢ ᱠᱟᱹᱢᱤ ᱠᱟᱱᱟ, ᱯᱟᱛᱷᱟᱢ ᱠᱚ ᱥᱟᱯᱲᱟᱣ ᱨᱮ ᱟᱢ ᱦᱚᱸᱢ ᱪᱷᱩᱴᱟᱹᱣ ᱟᱠᱟᱱ ᱜᱮᱭᱟ᱾ ᱟᱫᱚ ᱜᱳᱢᱚᱥᱛᱟ ᱯᱨᱚᱥᱟᱫᱽ ᱥᱚᱨᱮᱱ ᱜᱚᱢᱠᱮ, ᱟᱯᱮ ᱞᱮᱠᱟᱱ ᱡᱟᱦᱟᱸᱭ ᱩᱱ ᱚᱠᱛᱚ ᱨᱮᱱ ᱞᱚᱭᱟ ᱚᱱᱚᱞᱤᱭᱟᱹ ᱠᱟᱱᱟ ᱯᱮ, ᱚᱱᱚᱬᱦᱤᱭᱟᱹ ᱠᱟᱱᱟ ᱯᱮ, ᱟᱯᱮ ᱠᱚ ᱩᱫᱽᱜᱟᱹᱣ ᱠᱟᱯᱮ ᱨᱮ ᱥᱮ ᱟᱯᱮ ᱠᱚ ᱛᱚᱨᱟᱣ ᱨᱟᱠᱟᱵ ᱨᱮ ᱪᱮᱫ ᱠᱟ ᱜᱚᱲᱚᱭ ᱮᱢᱚᱜ ᱠᱟᱱ ᱛᱟᱦᱮᱸᱱ? ᱟᱯᱮ ᱠᱚ ᱞᱟᱹᱭᱛᱮ ᱩᱱᱤᱭᱟᱜ ᱪᱮᱫ ᱦᱩᱫᱤᱥ ᱛᱟᱦᱮᱸ ᱠᱟᱱ ᱛᱟᱭᱟ? ᱪᱮᱫ ᱠᱟᱢ ᱟᱹᱭᱠᱟᱹᱣ ᱠᱟᱫᱟ? ᱤᱧ ᱩᱱᱤ ᱥᱟᱶ ᱫᱩᱲᱩᱵ ᱯᱟᱱᱛᱮ ᱨᱮ ᱡᱟᱦᱟᱸᱭ ᱞᱟᱹᱭ ᱟᱠᱟᱫᱤᱧᱟ, ᱚᱱᱟ ᱫᱚ ᱢᱤᱫ ᱠᱟᱛᱷᱟ ᱛᱮ ᱞᱟᱹᱭ ᱞᱮᱠᱷᱟᱱ ᱱᱤᱭᱟᱹ ᱜᱮ, ᱟᱢ ᱚᱠᱟᱢ ᱧᱮᱞ ᱮᱫᱟ, ᱟᱢᱟᱜ ᱵᱤᱪᱟᱹᱨ ᱛᱮ, ᱟᱢᱟᱜ ᱵᱤᱵᱮᱠ ᱛᱮ, ᱟᱢᱟᱜ ᱢᱚᱱᱮ ᱛᱮ ᱚᱱᱟ ᱛᱤᱱᱟᱹᱜ ᱜᱟᱱ ᱥᱟᱭ ᱮᱢ ᱮᱫᱟᱭ ᱥᱮ ᱵᱟᱭ ᱮᱢ ᱮᱫᱟ, ᱟᱢ ᱡᱩᱫᱤ ᱨᱚᱲ ᱥᱟᱱᱟᱭᱮᱫ ᱢᱮᱭᱟ, ᱢᱚᱪᱟᱛᱮ ᱚᱸᱰᱮ ᱵᱟᱢ ᱨᱚᱲ ᱫᱟᱲᱮᱭᱟᱜ ᱠᱟᱱᱟ ᱛᱚ ᱠᱚᱞᱚᱢ ᱥᱟᱵ ᱢᱮ, ᱟᱢ ᱫᱚ ᱚᱱᱟ ᱜᱮ ᱚᱞ ᱢᱮ᱾ ᱟᱫᱚ ᱚᱱᱟ ᱛᱟᱭᱚᱢ ᱛᱤᱧ ᱯᱟᱲᱦᱟᱣ ᱟᱠᱟᱫ ᱛᱟᱭᱟ, ᱩᱱ ᱵᱟᱹᱧ ᱯᱟᱲᱦᱟᱣ ᱟᱠᱟᱫ ᱛᱟᱦᱮᱸᱫ ᱨᱮᱦᱚᱸ, ᱡᱮ ᱟᱭᱟᱜ ᱚᱞ ᱨᱮᱱᱟᱜ ᱟᱥᱚᱞ ᱨᱮᱸᱜᱮᱡ ᱫᱚ ᱚᱠᱟᱨᱮ᱾ ᱩᱱᱤᱭᱟᱜ ᱢᱤᱫᱴᱟᱝ ᱚᱱᱚᱬᱦᱮ ᱛᱟᱦᱮᱸ ᱠᱟᱱᱟ, ᱤᱧᱟᱹᱜ ᱦᱚᱸ ᱟᱸᱡᱚᱢ ᱢᱮ᱾ ᱤᱧᱟᱹᱜ ᱠᱟᱛᱷᱟ ᱦᱚᱸ ᱟᱸᱡᱚᱢ ᱢᱮ ᱦᱟᱯᱮ, ᱛᱟᱦᱮᱸ ᱦᱚᱪᱚᱣᱟᱱ ᱱᱤᱛ ᱫᱚ ᱟᱢᱟᱜ ᱠᱟᱛᱷᱟ᱾ ᱪᱟᱲᱟᱯ ᱪᱟᱲᱟᱯ ᱵᱟᱹᱧ ᱞᱟᱹᱭ ᱵᱟᱲᱟᱭ ᱛᱮ, ᱢᱮᱱᱮᱫ ᱪᱚᱢ ᱵᱟᱹᱱᱩᱜ ᱛᱟᱭᱟ ᱡᱤᱣᱤ ᱨᱮ ᱵᱮᱛᱷᱟ᱾ ᱱᱩᱱ ᱫᱤᱱ ᱱᱩᱱ ᱡᱩᱜᱮᱢ ᱥᱟᱛᱟᱣ ᱟᱠᱟᱫᱤᱧᱟᱹ, ᱫᱩᱠ ᱥᱟᱦᱟᱣ ᱥᱟᱦᱟᱣ ᱛᱮᱢ ᱛᱟᱢᱩᱨ ᱟᱠᱟᱫᱤᱧᱟᱹ, ᱱᱤᱛ ᱫᱚ ᱛᱩᱧ ᱥᱟᱢᱲᱟᱣ ᱟᱠᱟᱱᱟ ᱦᱩᱸᱥᱤᱭᱟᱹᱨ᱾ ᱟᱫᱚ ᱟᱞᱚᱢ ᱢᱚᱱᱮᱭᱟ ᱥᱟᱛᱟᱣ ᱢᱚᱡᱟ ᱫᱚ, ᱪᱮᱫ ᱵᱟᱹᱧ ᱦᱟᱞᱟᱢᱮ ᱟᱢ ᱯᱚᱪᱨᱟ ᱫᱚ? ᱞᱟᱡᱟᱣ ᱥᱚᱨᱚᱢ ᱥᱮᱛᱟᱭ ᱞᱮᱲ ᱟᱠᱟᱫ ᱛᱟᱢ ᱫᱚ᱾ ᱥᱟᱹᱠᱷᱤ ᱢᱮᱱᱟᱜ ᱠᱚ, ᱧᱮᱧᱮᱞ ᱠᱟᱱᱟ ᱠᱚ ᱫᱩᱱᱤᱭᱟᱹ ᱨᱮᱱ, ᱤᱧ ᱦᱚᱸ ᱠᱟᱹᱱᱟᱹᱧ ᱢᱟᱹᱱᱢᱤ ᱡᱟᱹᱛ ᱱᱚᱣᱟ ᱫᱷᱟᱹᱨᱛᱤ ᱨᱮᱱ᱾ ᱱᱚᱜᱼᱚᱭ ᱛᱟᱭ ᱟᱭᱟᱜ ᱢᱮᱢᱮᱱ ᱛᱮᱭᱟᱜ᱾ ᱟᱨ ᱢᱤᱛᱟᱹᱧ ᱠᱟᱱ ᱛᱟᱦᱮᱸᱜ ᱮ, ᱦᱚᱲ ᱫᱚ ᱡᱟᱦᱟᱸ ᱜᱮᱠᱚ ᱨᱚᱲ, ᱡᱟᱦᱟᱸ ᱜᱮᱠᱚ ᱢᱮᱱ, ᱟᱢ ᱛᱚ ᱥᱟᱹᱨᱤ ᱢᱚᱱᱮ ᱠᱟᱛᱮ ᱮᱢ ᱠᱟᱹᱢᱤ ᱠᱟᱱᱟ, ᱡᱟ ᱩᱰᱟᱹᱝ ᱜᱮ ᱠᱟᱹᱢᱤ, ᱠᱟᱹᱢᱤ ᱨᱮ ᱫᱷᱩᱨᱟᱹᱣ ᱠᱚᱜ ᱢᱮ᱾ ᱦᱮᱸ, ᱢᱤᱫ ᱫᱷᱟᱣ ᱱᱚᱜᱼᱚᱭ ᱨᱩᱥᱤᱠᱟ ᱟᱲᱟᱝ ᱤᱧ ᱥᱟᱯᱲᱟᱣᱟ ᱛᱚ, ᱵᱟᱱᱫᱚᱱ ᱪᱟᱞᱟᱜ ᱦᱚᱨ ᱨᱮ ᱵᱟᱭᱤᱠ ᱛᱤᱧ ᱪᱟᱞᱟᱜ ᱠᱟᱱᱟ, ᱵᱚᱞᱚ ᱜᱚᱫ ᱱᱟᱹᱧ᱾ ᱮᱦᱚᱵ ᱨᱮᱜᱮ ᱞᱟᱸᱫᱟ ᱟᱛᱮ ᱢᱤᱛᱟᱹᱧ ᱠᱟᱱᱟ, "ᱫᱩᱨ ᱦᱳ, ᱮᱱᱟᱱ ᱠᱷᱚᱱᱤᱧ ᱠᱚᱭᱚᱜ ᱵᱟᱲᱟᱭᱮᱫᱟ, ᱦᱚᱲ ᱜᱮ ᱵᱟᱹᱧ ᱧᱮᱞ ᱧᱟᱢᱮᱫ ᱠᱚᱣᱟ, ᱵᱷᱟᱜᱤᱢ ᱦᱮᱡ ᱮᱱ, ᱚᱠᱚᱭ ᱥᱚᱸᱜᱮ ᱡᱮᱧ ᱜᱟᱞᱢᱟᱨᱟᱣᱟ, ᱮᱠᱞᱟᱜ ᱜᱤᱭᱟᱹᱧ᱾" ᱵᱚᱞᱚᱭᱮᱱᱟᱹᱧ ᱫᱩᱲᱩᱵ ᱯᱟᱨᱠᱚᱢ ᱨᱮ, ᱫᱩᱲᱩᱵ ᱮᱱᱟᱹᱧ, ᱨᱩᱥᱤᱠᱟ ᱟᱲᱟᱝ ᱤᱧ ᱪᱟᱞ ᱟᱫᱮᱭᱟ᱾ ᱚᱴᱟᱜ ᱵᱟᱲᱟ ᱠᱮᱫᱟᱭ, ᱢᱮᱱᱫᱟᱭ, "ᱱᱚᱜᱼᱚᱭ ᱛᱚ ᱦᱳ, ᱵᱷᱟᱹᱜᱤ ᱜᱮᱢ ᱥᱟᱯᱲᱟᱣ ᱫᱟᱲᱮᱭᱟᱜ ᱠᱟᱱᱟ᱾" ᱢᱮᱱᱫᱟᱭ, "ᱚᱞ ᱠᱚᱦᱚᱸ ᱵᱷᱟᱹᱜᱤ ᱵᱷᱟᱹᱜᱤ ᱜᱮ ᱦᱮᱱᱟᱜᱼᱟ᱾ ᱟᱫᱚ ᱦᱚᱲ ᱠᱚᱫᱚ ᱠᱚ ᱯᱟᱲᱦᱟᱣᱮᱫ ᱛᱟᱢᱟ ᱥᱮ ᱵᱟᱝ?" ᱟᱪᱪᱷᱟ᱾ ᱟᱫᱚᱧ ᱢᱮᱱᱫᱟ, "ᱯᱟᱲᱦᱟᱣ ᱫᱚᱠᱚ ᱯᱟᱲᱦᱟᱣᱮᱫ ᱜᱮᱭᱟ, ᱮᱠᱟᱞ ᱵᱟᱝᱠᱚ ᱯᱟᱲᱦᱟᱣ ᱮᱫᱟ ᱱᱚᱝᱠᱟ ᱫᱚ ᱵᱟᱝ᱾ ᱛᱚᱵᱮ ᱪᱮᱫ ᱤᱧ ᱢᱮᱱᱟ ᱦᱳ, ᱡᱟᱦᱟᱸ ᱞᱮᱠᱟ ᱥᱟᱸᱜᱮ ᱚᱱᱚᱞᱤᱭᱟᱹ ᱥᱮ ᱚᱱᱚᱬᱦᱤᱭᱟᱹ ᱦᱮᱱᱟᱜ ᱠᱚᱛᱟ ᱵᱚᱱᱟ, ᱡᱟᱦᱟᱸ ᱨᱮᱜᱮᱧ ᱪᱟᱞᱟᱜᱼᱟ ᱥᱮᱢᱤᱱᱟᱨ ᱠᱚᱨᱮ, ᱡᱚᱛᱚ ᱦᱚᱲ ᱜᱮᱠᱚ ᱠᱚᱭᱚᱜ ᱫᱚᱠᱚ ᱠᱚᱭᱚᱜ ᱟᱹᱛᱤᱧ ᱠᱟᱱᱟ, ᱟᱨ ᱢᱚᱱᱮ ᱢᱚᱱᱮᱛᱮ ᱵᱟᱝ ᱫᱚᱠᱚ ᱢᱮᱱ ᱡᱚᱝ ᱠᱟᱱ, ᱤᱧ ᱫᱚ ᱢᱤᱫᱴᱟᱝ ᱠᱚᱢᱯᱞᱤᱢᱮᱱᱴᱟᱨᱤ ᱠᱚᱯᱤ ᱥᱟᱵ ᱟᱹᱧᱟ᱾ ᱠᱤᱨᱤᱧ ᱫᱚ ᱵᱟᱠᱚ ᱠᱤᱨᱤᱧᱟ᱾ ᱟᱫᱚ ᱟᱥᱚᱜ ᱟᱠᱚ᱾ ᱟᱥᱚᱜ ᱟᱠᱚ᱾ ᱦᱮᱸ᱾ ᱥᱟᱵ ᱟᱹᱧᱟᱹᱭ ᱱᱟᱦᱟᱜ᱾ ᱥᱟᱵ ᱟᱹᱧᱟᱹᱭ ᱱᱟᱦᱟᱜ᱾ ᱟᱫᱚ ᱢᱮᱛᱟᱹᱧ ᱠᱟᱱᱟ, "ᱵᱟᱝ ᱦᱳ, ᱚᱱᱠᱟ ᱫᱚ ᱵᱟᱝ᱾" ᱢᱮᱱᱫᱟᱭ, "ᱡᱟᱦᱟᱸᱭ ᱠᱚ ᱯᱟᱲᱦᱟᱣᱟ, ᱩᱱᱠᱩ ᱫᱚ ᱠᱤᱨᱤᱧ ᱠᱟᱛᱮᱫ ᱜᱮᱠᱚ ᱦᱟᱛᱟᱣᱟ᱾" ᱢᱮᱱᱫᱟᱭ, "ᱱᱚᱝᱠᱟ ᱫᱚ ᱛᱤᱱᱟᱹᱜ ᱫᱤᱱ ᱯᱟᱛᱷᱟᱢᱮᱢ ᱪᱟᱞᱟᱣᱟ? ᱮᱢ ᱮᱢ ᱛᱮᱜᱮ ᱛᱚᱢ ᱮᱢ ᱪᱟᱵᱟᱣ ᱟᱠᱚᱣᱟ᱾ ᱛᱟᱦᱞᱮ ᱚᱱᱟ ᱛᱟᱭᱚᱢᱟᱜ ᱫᱚ ᱪᱮᱫ ᱴᱟᱠᱟ ᱛᱮᱢ ᱚᱰᱚᱠᱟ? ᱪᱮᱫ ᱴᱟᱠᱟ ᱛᱮᱢ ᱩᱪᱷᱟᱹᱱᱟ?" ᱟᱪᱪᱷᱟ, ᱜᱳᱢᱚᱥᱛᱟ ᱯᱨᱚᱥᱟᱫᱽ ᱥᱚᱨᱮᱱᱟᱜ ᱯᱩᱛᱷᱤ ᱠᱚᱵᱚᱱ ᱧᱮᱞ ᱞᱮᱠᱷᱟᱱ ᱧᱮᱞᱚᱜᱚᱜᱼᱟ ᱡᱮ ᱩᱱᱤᱭᱟᱜ ᱯᱩᱛᱷᱤ ᱠᱚᱫᱚ ᱟᱹᱰᱤ ᱥᱚᱨᱯᱷᱟᱛᱮ, ᱟᱹᱰᱤ ᱠᱚᱢ ᱥᱟᱠᱟᱢ ᱨᱮᱱᱟᱜ ᱟᱹᱰᱤ ᱥᱚᱨᱯᱷᱟᱛᱮ ᱯᱩᱛᱷᱤ ᱠᱚ ᱟᱨ ᱟᱹᱰᱤ ᱟᱞᱜᱟ ᱠᱟᱛᱷᱟ ᱛᱮ ᱚᱞ ᱟᱠᱟᱱ ᱚᱱᱚᱞ ᱠᱚ ᱛᱟᱦᱮᱱ ᱠᱟᱱ ᱛᱟᱦᱮᱱᱟ᱾ ᱱᱚᱣᱟ ᱞᱤᱭᱮ ᱦᱚᱸ ᱢᱤᱫ ᱫᱷᱟᱣ ᱢᱮᱛᱟᱣᱟᱫᱤᱧ ᱛᱟᱦᱮᱸᱫ᱾ ᱚᱱᱟ ᱱᱤᱭᱮ ᱟᱭᱟᱜ ᱪᱮᱫ ᱢᱮᱱ ᱡᱚᱝ ᱛᱟᱦᱮᱸ ᱠᱟᱱ ᱛᱟᱭᱟ? ᱚᱱᱟ ᱱᱤᱭᱮ ᱫᱚ ᱤᱧ ᱦᱚᱸᱭ ᱢᱮᱱ ᱠᱟᱫᱤᱧᱟ ᱟᱨ ᱟᱹᱰᱤ ᱦᱚᱲ ᱦᱚᱸᱭ ᱢᱮᱱ ᱠᱟᱫ ᱠᱚᱣᱟ᱾ ᱢᱮᱱᱫᱟᱭ, ᱪᱟᱦᱮ ᱢᱤᱫᱴᱟᱝ ᱚᱱᱚᱞ ᱜᱮ, ᱚᱱᱟ ᱜᱮ ᱩᱪᱷᱟᱹᱱ ᱢᱮᱥᱮ, ᱱᱟᱦᱚᱭ 5 ᱴᱟᱠᱟ, 10 ᱴᱟᱠᱟ ᱡᱩᱫᱤ ᱫᱟᱢᱮᱢ ᱫᱚᱦᱚᱭᱟ, ᱚᱱᱟ ᱫᱚ ᱥᱟᱸᱜᱮ ᱦᱚᱲ ᱠᱚ ᱦᱟᱛᱟᱣ ᱛᱟᱢᱟ᱾ ᱟᱨ ᱦᱟᱱᱮ ᱦᱚᱭᱛᱳ ᱢᱤᱫ ᱤᱥᱤ ᱜᱟᱱ ᱚᱱᱚᱞ ᱟᱛᱮᱫ ᱢᱤᱫᱴᱟᱝ ᱵᱳᱭᱮᱢ ᱪᱷᱟᱯᱟᱭᱟ, 200 ᱜᱟᱱ ᱫᱟᱢ ᱦᱩᱭᱱᱟ᱾ ᱢᱮᱱᱫᱟᱭ, ᱚᱴᱟᱜ ᱵᱟᱲᱟᱭᱟᱠᱚ ᱟᱨ ᱦᱟᱛᱟᱣ ᱫᱚ ᱵᱟᱝ ᱠᱚ ᱦᱟᱛᱟᱣᱟ᱾ ᱟᱵᱚ ᱥᱟᱱᱛᱟᱲ ᱫᱚ ᱩᱱᱟᱹᱜ ᱜᱟᱱ ᱠᱟᱹᱣᱰᱤ ᱴᱷᱮᱢᱟ ᱨᱮ ᱵᱟᱝ ᱛᱟᱦᱮᱱ ᱛᱟᱠᱚᱣᱟ ᱛᱚ᱾ ᱛᱮ ᱟᱢᱟᱜ ᱢᱮᱢᱮᱱ ᱛᱮᱭᱟᱜ ᱡᱩᱫᱤ ᱟᱨ ᱦᱚᱲ ᱴᱷᱮᱱᱮᱢ ᱥᱮᱴᱮᱨ ᱞᱟᱹᱜᱤᱫᱚᱜᱼᱟ, ᱢᱮᱱᱫᱟᱭ, ᱦᱩᱰᱤᱧ ᱦᱩᱰᱤᱧ ᱜᱮ ᱟᱢ ᱫᱚ ᱱᱤᱛᱚᱜ ᱫᱚ ᱚᱰᱚᱠ ᱢᱮ, ᱢᱤᱫᱴᱟᱝ ᱯᱨᱚᱵᱚᱱᱫᱷᱚ ᱜᱮ, ᱯᱩᱥᱛᱤᱠᱟ ᱞᱮᱠᱟ᱾ ᱡᱮᱞᱮᱠᱟ ᱵᱟᱝᱞᱟ ᱛᱮᱦᱚᱸ ᱡᱟᱦᱟᱸ ᱠᱚᱭ ᱚᱞ ᱠᱟᱫᱟ, ᱟᱹᱫᱤᱵᱟᱹᱥᱤᱨᱟ ᱦᱤᱱᱫᱩ ᱱᱚᱭ᱾ ᱢᱤᱫᱴᱟᱝ ᱮ ᱧᱟᱢ ᱜᱚᱫ ᱠᱮᱫᱟ, 5 ᱴᱟᱠᱟ ᱫᱟᱢ᱾ ᱛᱟᱦᱞᱮ ᱱᱚᱣᱟᱴᱟᱜ ᱫᱚᱧ ᱧᱮᱞᱟ᱾ ᱟᱨᱚ ᱢᱤᱫᱴᱟᱝ ᱚᱱᱠᱟ ᱯᱩᱥᱛᱤᱠᱟ ᱦᱚᱭᱛᱳ, ᱩᱱᱱᱚᱭᱚᱱ ᱯᱨᱚᱠᱚᱞᱯᱚ ᱜᱩᱞᱳ ᱥᱩᱫᱷᱩ ᱥᱟᱭᱤᱱ ᱵᱳᱨᱰᱮᱭ ᱥᱳᱵᱷᱟ ᱯᱟᱭ᱾ 10 ᱴᱟᱠᱟ ᱛᱮ᱾ ᱛᱟᱦᱞᱮ ᱱᱚᱣᱟ ᱫᱚ ᱠᱟᱹᱴᱤᱡ ᱤᱧ ᱧᱮᱞᱟᱜ ᱜᱮ ᱪᱮᱫ ᱮ ᱚᱞ ᱟᱠᱟᱫᱟ᱾ ᱮᱱᱠᱷᱟᱱ ᱱᱚᱜᱼᱚᱭ ᱡᱟᱦᱟᱸ ᱟᱵᱚ ᱠᱚ ᱞᱟᱹᱜᱤᱫ, ᱢᱮᱛᱟᱜ ᱢᱟ ᱟᱵᱚᱨᱮᱱ ᱯᱟᱹᱴᱷᱩᱣᱟᱹ ᱠᱚ ᱞᱟᱹᱜᱤᱫ, ᱟᱵᱚᱨᱮᱱ ᱥᱚᱢᱟᱡᱽ ᱨᱮᱱ ᱦᱚᱲ ᱠᱚ ᱪᱤᱱᱛᱟᱹ ᱠᱟᱛᱮᱫ ᱟᱹᱰᱤ ᱥᱚᱨᱯᱷᱟᱛᱮ ᱱᱚᱝᱠᱟᱱᱟᱜ ᱯᱩᱛᱷᱤ ᱦᱚᱸ ᱪᱷᱟᱯᱟ ᱠᱟᱛᱮᱫ ᱩᱱᱠᱩᱣᱟᱜ ᱛᱤᱨᱮ ᱮᱢ ᱪᱟᱞ ᱜᱟᱱᱚᱜᱼᱟ, ᱩᱱᱠᱩ ᱦᱟᱹᱵᱤᱡ ᱥᱮᱴᱮᱨ ᱜᱟᱱᱚᱜᱼᱟ, ᱱᱚᱣᱟ ᱦᱚᱸ ᱛᱚ ᱞᱚᱭᱟ ᱚᱱᱚᱞᱤᱭᱟᱹ ᱠᱚ ᱞᱟᱹᱜᱤᱫ ᱢᱤᱫᱴᱮᱱ ᱱᱟᱣᱟ ᱢᱤᱫᱴᱮᱱ ᱯᱟᱱᱛᱷᱟ ᱟᱵᱚᱭ ᱩᱫᱩᱜ ᱦᱚᱴᱚ ᱠᱟᱫ ᱠᱚ ᱵᱚᱱᱟ ᱥᱮ? ᱮᱠᱫᱚᱢ, ᱮᱠᱫᱚᱢ᱾ ᱦᱮᱸ ᱵᱟᱝ? ᱯᱩᱛᱷᱤ ᱯᱟᱛᱷᱟᱢ ᱠᱚ ᱵᱟᱵᱚᱫ ᱛᱮᱵᱚᱱ ᱜᱟᱞᱢᱟᱨᱟᱣᱮᱫᱼᱟ, ᱟᱭᱟᱜ ᱚᱞ ᱵᱮᱞ ᱵᱟᱵᱚᱫ ᱛᱮᱵᱚᱱ ᱜᱟᱞᱢᱟᱨᱟᱣᱮᱫᱼᱟ᱾ ᱟᱵᱚᱣᱟᱜ ᱥᱟᱱᱛᱟᱲᱤ ᱥᱟᱶᱦᱮᱫ ᱨᱮᱫᱚ ᱱᱤᱛ ᱦᱚᱸ ᱨᱟᱡᱽ ᱟᱹᱨᱤ ᱵᱟᱵᱚᱫ ᱛᱮ ᱚᱞ, ᱥᱚᱨᱟᱥᱚᱨᱤ ᱨᱟᱡᱽᱱᱤᱛᱤ ᱨᱮᱱᱟᱜ ᱠᱟᱛᱷᱟᱭ ᱞᱟᱹᱭᱮᱫᱼᱟ, ᱱᱚᱝᱠᱟᱱ ᱚᱱᱚᱞᱤᱭᱟᱹ ᱠᱚᱣᱟᱜ ᱞᱮᱠᱷᱟ ᱫᱚ ᱱᱤᱛ ᱦᱚᱸ ᱠᱚᱢ ᱜᱮᱭᱟ᱾ ᱚᱱᱮ ᱚᱱᱠᱟᱱ ᱚᱠᱛᱚ ᱨᱮ ᱜᱳᱢᱚᱥᱛᱟ ᱯᱨᱚᱥᱟᱫᱽ ᱥᱚᱨᱮᱱ ᱫᱚ ᱢᱤᱫᱴᱮᱱ ᱮᱠᱥᱮᱯᱥᱮᱱ ᱡᱟᱹᱱᱤᱡ ᱠᱷᱟᱱ᱾ ᱮᱠᱫᱚᱢ, ᱮᱠᱫᱚᱢ᱾ ᱢᱟᱱᱚᱛᱟᱱ ᱜᱳᱢᱚᱥᱛᱟ ᱯᱨᱚᱥᱟᱫᱽ ᱥᱚᱨᱮᱱ ᱫᱚ ᱮᱛᱚᱦᱚᱵ ᱠᱷᱚᱱ ᱜᱮ ᱨᱟᱡᱽᱱᱤᱛᱤ ᱨᱮᱱ ᱦᱚᱲᱮ ᱛᱟᱦᱮᱸ ᱠᱟᱱᱟ᱾ ᱨᱟᱡᱽᱱᱤᱛᱤ ᱨᱮᱱᱟᱜ ᱯᱩᱛᱷᱤ ᱦᱚᱸ ᱟᱭᱢᱟ ᱜᱮ ᱢᱮᱱᱟᱜ ᱛᱟᱭᱟ᱾ ᱟᱨ ᱛᱟᱭᱱᱚᱢ ᱛᱮ ᱚᱱᱮ ᱡᱟᱦᱟᱸ ᱥᱟᱦᱤᱛᱛᱚ ᱪᱚᱨᱪᱟᱭ ᱮᱦᱚᱵ ᱞᱮᱱ ᱫᱚ, ᱥᱟᱦᱤᱛᱛᱚ ᱪᱚᱨᱪᱟ ᱥᱚᱢᱚᱭ ᱩᱱᱤᱭᱟᱜ ᱡᱟᱦᱟᱸ ᱵᱷᱟᱥᱟ ᱛᱮ, ᱡᱟᱦᱟᱸ ᱨᱚᱲ ᱛᱮ ᱥᱟᱦᱤᱛᱛᱚ ᱪᱚᱨᱪᱟ ᱞᱮᱫᱟ, ᱤᱧᱤᱧ ᱢᱮᱛᱟᱭ ᱠᱟᱱ ᱛᱟᱦᱮᱱᱟ, "ᱢᱟᱥᱴᱟᱨ ᱦᱳ", ᱠᱩᱢᱟᱹᱝ ᱟᱭ ᱠᱟᱱ ᱛᱟᱦᱮᱱᱟᱹᱧ᱾ ᱟᱪᱪᱷᱟ᱾ ᱟᱢ ᱫᱚ ᱨᱟᱡᱽᱱᱤᱛᱤ ᱨᱮᱢ ᱟᱬᱜᱚᱭᱮᱱᱟ, ᱢᱮᱱᱠᱷᱟᱱ ᱚᱞ ᱵᱮᱞ ᱫᱚ ᱟᱹᱰᱤ ᱪᱷᱟᱸᱴ ᱛᱟᱢ, ᱟᱢᱟᱜ ᱨᱚᱲ ᱠᱚ ᱨᱮᱱᱟᱜ ᱠᱟᱭᱫᱟ ᱠᱚ ᱮᱢᱟᱱ ᱠᱚ ᱟᱹᱰᱤ ᱴᱷᱟᱴ᱾ ᱟᱫᱚ ᱢᱮᱱᱫᱟ, ᱨᱟᱡᱽᱱᱤᱛᱤ ᱵᱮᱛᱤᱛᱚ, ᱨᱟᱡᱽᱱᱤᱛᱤ ᱵᱮᱜᱚᱨ ᱟᱵᱚ ᱦᱚᱲ ᱦᱚᱯᱚᱱ ᱫᱚ ᱵᱟᱵᱚᱱ ᱞᱟᱦᱟ ᱫᱟᱲᱮᱭᱟᱜᱼᱟ᱾ ᱫᱤᱠᱩ ᱫᱚ ᱥᱟᱨᱟᱫᱤᱱ ᱠᱚ ᱮᱲᱮᱭᱮᱫ ᱵᱚᱱᱟ᱾ ᱚᱱᱮ ᱚᱱᱟ ᱫᱚ ᱪᱚᱴ ᱞᱩᱴᱤ ᱨᱮ ᱛᱟᱦᱮᱸ ᱠᱟᱱ ᱛᱟᱭᱟ, ᱡᱮ ᱩᱱᱠᱩ ᱫᱚ ᱮᱲᱮ ᱵᱷᱮᱫ ᱨᱮᱜᱮ ᱢᱮᱱᱟᱜ ᱠᱚᱣᱟ᱾ ᱟᱫᱚ ᱛᱟᱦᱞᱮ ᱨᱟᱡᱽᱱᱤᱛᱤ ᱠᱷᱟᱱ ᱫᱚ ᱤᱧ ᱫᱚ, ᱟᱭᱟᱜ ᱠᱟᱛᱷᱟᱧ ᱞᱟᱹᱭᱫᱟ, ᱩᱱᱤ ᱢᱮᱱᱫᱟᱭ, "ᱤᱧ ᱫᱚ ᱡᱷᱟᱲᱠᱷᱚᱸᱰ ᱵᱤᱥᱥᱟᱹᱥᱤ ᱦᱚᱲ ᱠᱟᱹᱱᱟᱹᱧ, ᱚᱱᱟ ᱞᱟᱹᱜᱤᱫ ᱛᱮ ঝাড়খণ্ড কেন চাই, ঝাড়খণ্ডীরা বিক্ষুব্ধ কেন, বাঁচার দুরন্ত সংগ্রাম, ঝাড়খণ্ড আন্দোলন, উন্নয়ন প্রকল্প শুধু সাইনবোর্ডেই শোভা পায়", ᱱᱚᱝᱠᱟᱱᱟᱜ ᱟᱭᱢᱟ ᱯᱩᱛᱷᱤ ᱢᱮᱱᱟᱜ ᱛᱟᱭᱟ᱾ ᱮᱠᱮᱱ ᱤᱱᱟᱹ ᱥᱩᱢᱩᱝ ᱫᱚ ᱵᱟᱝ, জনগণের কাছে আবেদন, ঠগিরা যতই ফন্দি করুক, আর যেন ভুলবেন না। ᱦᱚᱲᱮ ᱥᱚᱪᱮᱛᱚᱱᱮᱫ ᱠᱚᱣᱟ, ᱪᱮᱸᱜᱷᱟᱣᱮᱫ ᱠᱚᱣᱟᱭ᱾ ᱩᱱᱱᱚᱭᱚᱱ ᱱᱟ ᱵᱚᱧᱪᱚᱱᱟ, ᱱᱮᱛᱟ ও নেতৃত্ব᱾ ᱟᱨ ᱚᱱᱚᱞ ᱵᱟᱹᱵᱩᱭ ᱞᱟᱹᱭᱮᱫ ᱛᱟᱦᱮᱱᱟ, ᱡᱟᱦᱟᱸ ᱟᱹᱫᱤᱵᱟᱹᱥᱤᱨᱟ ᱦᱤᱱᱫᱩ ᱱᱚᱭ, ᱱᱚᱣᱟ ᱠᱚᱫᱚ ᱨᱟᱡᱽᱱᱳᱭᱛᱤᱠ ᱟᱱᱫᱳᱞᱚᱱ ᱨᱮᱱᱟᱜ ᱢᱤᱫᱴᱟᱝ ᱫᱷᱟᱯ ᱠᱟᱱ ᱛᱟᱭᱟ᱾ ᱟᱨ ᱚᱱᱠᱟᱱ ᱠᱟᱛᱷᱟ ᱫᱚ ᱡᱟᱣᱜᱮᱭ ᱞᱟᱹᱭ ᱤᱫᱤᱭᱮᱫ ᱛᱟᱦᱮᱱᱟ᱾ ᱟᱹᱰᱤ ᱦᱚᱲ ᱩᱱᱫᱚ ᱚᱱᱟ ᱚᱞ ᱵᱮᱞ ᱠᱚ, ᱩᱱᱤ ᱫᱚ ᱪᱮᱫ ᱮᱢ ᱫᱳᱥᱮᱭᱟ, ᱤᱧ ᱦᱚᱸ ᱩᱱᱫᱚ ᱥᱚᱨᱠᱟᱨᱤ ᱪᱟᱹᱠᱨᱤ ᱨᱤᱧ ᱛᱟᱦᱮᱸ ᱠᱟᱱᱟ᱾ ᱤᱧ ᱦᱚᱧ ᱢᱮᱛᱟᱭ ᱠᱟᱱ ᱛᱟᱦᱮᱱᱟ, "ᱮ ᱢᱟᱥᱴᱟᱨ, ᱨᱟᱡᱽᱱᱤᱛᱤ ᱨᱮᱱᱟᱜ ᱚᱞ ᱫᱚ ᱟᱞᱚᱢ ᱤᱢᱟᱹᱧ ᱛᱟᱞᱟᱝᱟ᱾" ᱩᱱᱫᱚᱧ ᱵᱚᱛᱚᱨᱚᱜ ᱠᱟᱱ ᱛᱟᱦᱮᱱᱟ, ᱤᱧ ᱦᱚᱸ ᱥᱚᱨᱠᱟᱨᱤ ᱦᱚᱲ ᱛᱚ᱾ ᱟᱫᱚ ᱚᱱᱠᱟᱱᱟᱜ ᱪᱷᱟᱯᱟ ᱞᱮᱠᱷᱟᱱ ᱦᱟᱸᱜ ᱯᱟᱥᱮᱡ ᱡᱟᱦᱟᱱᱟᱜ ᱮᱴᱠᱮᱴᱚᱬᱮ ᱦᱩᱭ ᱫᱟᱲᱮᱭᱟᱜᱼᱟ᱾ ᱟᱵᱚ ᱤᱢᱟᱨᱡᱮᱱᱥᱤ ᱯᱤᱨᱤᱭᱚᱰ ᱨᱮ᱾ ᱢᱮᱱᱠᱷᱟᱱ, ᱢᱟᱱᱰᱤ ᱜᱚᱢᱠᱮ, ᱦᱮᱸ᱾ ᱱᱚᱝᱠᱟᱱᱟᱜ ᱚᱞ ᱞᱟᱹᱜᱤᱫ ᱛᱮ ᱡᱟᱦᱟᱸ ᱫᱷᱚᱠ, ᱡᱟᱦᱟᱸ ᱫᱤᱞ, ᱡᱟᱦᱟᱸ ᱫᱟᱲᱮ ᱛᱟᱦᱮᱸ ᱠᱟᱱᱟ, ᱚᱱᱠᱟ ᱦᱚᱸᱛᱚ ᱟᱹᱰᱤ ᱠᱚᱢ ᱚᱱᱚᱞᱤᱭᱟᱹ ᱴᱷᱮᱱ ᱜᱮ ᱧᱮᱞ ᱧᱟᱢᱚᱜ ᱠᱟᱱ ᱛᱟᱦᱮᱸᱱ, ᱥᱮ ᱪᱮᱫ ᱞᱮᱠᱟ? ᱮᱴᱟᱜ ᱚᱱᱚᱞᱤᱭᱟᱹ ᱠᱚᱫᱚ ᱵᱟᱠᱚ ᱚᱞᱮᱫ ᱛᱟᱦᱮᱱᱟ᱾ ᱵᱟᱠᱚ ᱚᱞᱮᱫ ᱛᱟᱦᱮᱱᱟ᱾ ᱵᱟᱝ ᱠᱚ ᱚᱞᱮᱫ ᱛᱟᱦᱮᱱᱟ, ᱵᱚᱛᱚᱨᱚᱜ ᱠᱟᱱ ᱛᱟᱦᱮᱱᱟ ᱠᱚ᱾ ᱤᱧ ᱦᱚᱸᱧ ᱵᱚᱛᱚᱨᱚᱜ ᱠᱟᱱ ᱛᱟᱦᱮᱱ ᱜᱮᱭᱟ, ᱥᱟᱹᱨᱤ ᱠᱟᱛᱷᱟ ᱞᱟᱹᱭ ᱛᱮ ᱞᱟᱡᱟᱣ ᱫᱚ ᱵᱟᱹᱱᱩᱜᱼᱟ᱾ ᱢᱮᱱᱠᱷᱟᱱ ᱢᱤᱫᱴᱮᱱ ᱦᱚᱲ ᱚᱱᱟ ᱫᱚᱧ ᱫᱤᱥᱟᱹᱭᱟ, ᱜᱚᱢᱚᱥᱛᱟ ᱵᱟᱹᱵᱩ᱾ ᱱᱩᱭ ᱫᱚ ᱚᱱᱟ ᱠᱚᱫᱚ ᱞᱟᱡᱟᱣ ᱦᱚᱸ ᱵᱟᱹᱱᱩᱜ ᱛᱟᱭ, ᱵᱚᱛᱚᱨ ᱦᱚᱸ ᱵᱟᱹᱱᱩᱜ ᱛᱟᱭ, ᱯᱩᱞᱤᱥ ᱦᱚᱸ ᱵᱟᱹᱱᱩᱜ ᱠᱚᱛᱟᱭ, ᱪᱤᱞᱤ ᱦᱚᱸ ᱵᱟᱹᱱᱩᱜ ᱠᱚᱛᱟᱭ᱾ ᱤᱧ ᱫᱚ ᱢᱮᱱᱟᱜ ᱫᱚᱧ ᱢᱮᱱ ᱤᱫᱤ ᱜᱮᱭᱟ᱾ ᱛᱚᱵᱮ ᱟᱡ ᱨᱮᱱ ᱚᱱᱠᱟ ᱥᱟᱯᱟᱵ ᱫᱟᱲᱮ ᱦᱚᱸ ᱪᱮᱛᱟᱱ ᱥᱮᱫ ᱠᱚ ᱛᱟᱦᱮᱸ ᱠᱟᱱᱟ᱾ ᱦᱚᱨᱚ ᱥᱟᱦᱮᱵᱽ ᱨᱮᱱ ᱩᱱᱤ ᱫᱚ ᱥᱤᱥᱥᱚᱭ ᱛᱟᱦᱮᱸ ᱠᱟᱱᱟ᱾ ᱟᱪᱪᱷᱟ᱾ ᱡᱟᱦᱟᱱᱟᱜ ᱦᱩᱭ ᱞᱮᱱᱠᱷᱟᱱ ᱜᱮ ᱨᱟᱸᱪᱤ ᱫᱟᱹᱲ ᱤᱫᱤᱭᱟᱭ ᱟᱨ ᱚᱱᱮ ᱚᱱᱠᱟ ᱟᱸᱫᱳᱲᱮ ᱮᱦᱚᱵ ᱟᱠᱟᱫ ᱛᱟᱦᱮᱱᱟ᱾ ᱟᱫᱚ ᱟᱡᱤᱵᱚᱱ ᱤᱱᱟᱹ ᱨᱮᱱ ᱜᱮ ᱤᱱᱟᱹ ᱨᱮᱜᱮ ᱛᱟᱦᱮᱸᱭᱮᱱᱟ᱾ ᱛᱟᱦᱮᱸ ᱠᱟᱱᱟᱭ᱾ ᱢᱤᱫᱴᱮᱱ ᱠᱟᱛᱷᱟᱭ ᱢᱮᱱᱮᱫ ᱛᱟᱦᱮᱱᱟ ᱠᱚᱞᱮᱱ ᱵᱟᱹᱵᱩ, ᱤᱧ ᱫᱚ ᱡᱟᱦᱟᱸᱭ ᱵᱟᱵᱟ ᱢᱤᱫ ᱫᱷᱟᱣ ᱤᱧ ᱵᱟᱵᱟᱧ ᱢᱮᱱ ᱠᱟᱣᱫᱮᱭᱟ, ᱟᱫᱚ ᱫᱚᱥᱨᱟ ᱫᱚ ᱵᱟᱹᱧ ᱵᱟᱵᱟ ᱟᱠᱚᱣᱟ᱾ ᱟᱹᱰᱤ ᱱᱟᱯᱟᱭ ᱠᱟᱛᱷᱟ᱾ ᱱᱮᱵᱮᱛᱟᱨ ᱡᱮᱞᱮᱠᱟ ᱧᱮᱞᱚᱜ ᱠᱟᱱᱟ ᱡᱮ ᱫᱤᱱᱟᱹᱢ ᱫᱤᱱ ᱨᱟᱡᱽᱱᱤᱛᱤ ᱨᱮ ᱟᱵᱚᱨᱮᱱ ᱱᱮᱛᱟ ᱠᱚ, ᱠᱟᱹᱢᱤᱭᱟᱹ ᱠᱚ ᱨᱚᱝ ᱠᱚ ᱵᱚᱫᱚᱞ ᱮᱫᱟ, ᱯᱟᱨᱴᱤ ᱠᱚ ᱵᱚᱫᱚᱞ ᱮᱫᱟ, ᱡᱷᱟᱱᱰᱟ ᱠᱚ ᱵᱚᱫᱚᱞ ᱮᱫᱟ᱾ ᱱᱚᱜᱼᱚᱭ ᱱᱚᱝᱠᱟᱱ ᱨᱤᱛ ᱧᱮᱞ ᱠᱟᱛᱮ ᱨᱮᱦᱚᱸ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱫᱚ ᱟᱭᱟᱜ ᱡᱟᱦᱟᱸ ᱨᱟᱡᱽᱟᱹᱨᱤ ᱢᱚᱛ, ᱟᱭᱟᱜ ᱡᱟᱦᱟᱸ ᱯᱟᱹᱛᱭᱟᱹᱣ, ᱟᱭᱟᱜ ᱡᱟᱦᱟᱸ ᱨᱟᱡᱽᱱᱤᱛᱤ ᱫᱚᱨᱥᱚᱱ, ᱜᱩᱡᱩᱜ ᱦᱟᱹᱵᱤᱡ ᱤᱱᱟᱹ ᱫᱚ ᱢᱤᱫ ᱜᱮ ᱛᱟᱦᱮᱸ ᱟᱠᱟᱱ ᱛᱟᱭᱟ, ᱦᱮᱸ ᱵᱟᱝ? ᱱᱤᱭᱟᱹ ᱫᱚ ᱱᱮᱵᱮᱛᱟᱨ ᱟᱹᱰᱤ ᱠᱚᱢ ᱜᱮ ᱧᱮᱞᱚᱜ ᱠᱟᱱᱟ᱾ ᱯᱟᱨᱴᱤ ᱨᱮᱱᱟᱜ ᱵᱟᱵᱚᱱ ᱪᱟᱨᱪᱟᱭ ᱨᱮᱦᱚᱸ, ᱱᱚᱜᱼᱚᱭ ᱡᱮ ᱢᱤᱫᱴᱟᱝ ᱟᱫᱚᱨᱥᱚ ᱨᱮ ᱨᱤᱦᱤᱴ ᱛᱟᱦᱮᱱ, ᱚᱱᱟ ᱫᱚ ᱡᱤᱣᱮᱫ ᱵᱷᱳᱨ, ᱡᱤᱵᱚᱱ ᱵᱷᱳᱨ, ᱱᱚᱣᱟ ᱫᱚ ᱦᱮᱢᱵᱨᱚᱢ ᱜᱚᱢᱠᱮ ᱱᱤᱛᱚᱜᱟᱜ ᱯᱤᱲᱦᱤ ᱠᱚ ᱞᱟᱹᱜᱤᱫ ᱛᱮ ᱛᱤᱱᱟᱹᱜ ᱢᱚᱦᱚᱛᱟᱱᱟᱜ ᱠᱟᱱᱟ? ᱜᱚᱢᱚᱥᱛᱟ ᱵᱟᱹᱵᱩ ᱛᱟᱠᱚ ᱟᱠᱚ ᱚᱱᱟ ᱵᱤᱫᱟᱹᱞ ᱡᱟᱦᱟᱸᱭ ᱠᱚᱠᱚ ᱛᱟᱦᱮᱸ ᱠᱟᱱᱟ ᱜᱟᱛᱮ, ᱱᱚᱜᱼᱚ ᱨᱟᱡᱽᱱᱤᱛᱤ ᱜᱮ ᱡᱚᱛᱚᱭ ᱦᱟᱯᱟᱴᱤᱧ ᱠᱮᱫ ᱠᱚᱣᱟ᱾ ᱨᱟᱡᱽᱱᱤᱛᱤ ᱛᱮ ᱦᱟᱯᱟᱴᱤᱧ ᱠᱟᱛᱮᱫ ᱦᱚᱸ ᱛᱚᱵᱩ ᱯᱟᱹᱨᱥᱤ ᱫᱩᱞᱟᱹᱲ ᱥᱮᱱᱛᱮ ᱥᱟᱹᱜᱟᱹᱭ ᱛᱟᱦᱮᱸ ᱠᱟᱱᱛᱮ ᱥᱟᱨᱚᱫᱟ ᱯᱨᱚᱥᱟᱫᱽ ᱠᱤᱥᱠᱩ ᱟᱨ ᱜᱚᱢᱚᱥᱛᱟ ᱯᱨᱚᱥᱟᱫᱽ ᱥᱚᱨᱮᱱ ᱫᱚ ᱮᱱ ᱨᱮᱦᱚᱸ ᱯᱟᱱᱛᱮ ᱨᱮᱜᱮ ᱠᱤᱱ ᱛᱟᱦᱮᱸ ᱠᱟᱱᱟ ᱢᱩᱪᱟᱹᱫ ᱫᱤᱱ ᱦᱟᱹᱵᱤᱡ᱾ ᱟᱨᱦᱚᱸ ᱡᱟᱦᱟᱸᱭ ᱠᱚᱠᱚ ᱛᱟᱦᱮᱸ ᱠᱟᱱᱟ, ᱵᱚᱞᱚᱨᱟᱢᱯᱩᱨ ᱥᱮᱱ ᱠᱷᱚᱱ ᱠᱷᱮᱛᱨᱚ ᱢᱳᱦᱚᱱ ᱦᱮᱢᱵᱨᱚᱢ, ᱱᱚᱰᱮ ᱡᱟᱜᱽᱨᱚᱱ ᱥᱚᱨᱮᱱ, ᱱᱚᱜᱼᱚᱭ ᱡᱮ ᱩᱱᱠᱩᱣᱟᱜ ᱚᱱᱟ ᱥᱩᱥᱟᱹᱨ ᱜᱟᱶᱛᱟ ᱠᱷᱚᱱ ᱡᱟᱦᱟᱸ ᱠᱟᱹᱢᱤ ᱠᱚᱠᱚ ᱮᱦᱚᱵ ᱞᱮᱫᱟ, ᱨᱟᱡᱽᱱᱤᱛᱤ ᱛᱮ ᱡᱩᱫᱤ ᱵᱟᱭ ᱪᱷᱤᱛᱤᱨ ᱵᱤᱛᱤᱨ ᱠᱮᱠᱚᱣᱟ, ᱵᱟᱭ ᱦᱟᱹᱴᱤᱧ ᱠᱮᱠᱚᱣᱟ, ᱛᱟᱦᱚᱞᱮ ᱠᱷᱟᱱ ᱠᱟᱡᱟᱠ ᱥᱚᱢᱟᱡᱽ ᱨᱮᱱᱟᱜ ᱞᱟᱲᱟᱣᱱᱟ ᱟᱨᱦᱚᱸ ᱱᱟᱣᱟ ᱰᱟᱦᱟᱨ ᱠᱚ ᱩᱫᱩᱜ ᱫᱟᱲᱮ ᱠᱮᱭᱟ᱾ ᱮᱱ ᱨᱮᱦᱚᱸ ᱜᱚᱢᱚᱥᱛᱟ ᱵᱟᱹᱵᱩ ᱫᱚ ᱢᱩᱪᱟᱹᱫ ᱫᱤᱱ ᱦᱟᱹᱵᱤᱡ ᱚᱠᱟ ᱞᱮᱠᱟᱨᱮ ᱚᱱᱟ ᱡᱷᱟᱲᱠᱷᱚᱸᱰ ᱨᱮᱱᱟᱜ ᱟᱫᱚᱨᱥᱚ ᱨᱮᱜᱮ ᱛᱟᱦᱮᱸ ᱠᱟᱱᱟᱭ, ᱛᱤᱸᱜᱩᱱ ᱠᱟᱱ ᱛᱟᱦᱮᱱᱮ᱾ ᱡᱟᱣ ᱞᱳᱠᱥᱚᱵᱷᱟ ᱵᱷᱳᱴ ᱨᱮ ᱪᱟᱦᱮ ᱦᱚᱲ ᱵᱷᱳᱴ ᱠᱚ ᱮᱢᱟᱭ ᱵᱟᱝ ᱠᱚ ᱮᱢᱟᱭ, ᱴᱟᱢᱟᱠ ᱪᱤᱱᱦᱟᱹ ᱛᱟᱭ, ᱱᱤᱭᱟᱹ ᱜᱮᱭ ᱢᱮᱱᱮᱫ ᱛᱟᱦᱮᱸᱫ, ᱢᱤᱫ ᱫᱷᱟᱣ ᱤᱧ ᱦᱚᱸᱭ ᱢᱮᱛᱟᱣᱫᱤᱧ ᱛᱟᱦᱮᱸᱫ, ᱢᱮᱱᱫᱟᱭ, "ᱚᱠᱟᱨᱮᱢ ᱨᱚᱲᱟ ᱨᱟᱡᱽᱱᱤᱛᱤ ᱨᱮᱭᱟᱜ ᱠᱟᱛᱷᱟ ᱫᱚ? ᱥᱟᱨᱟᱫᱤᱱ ᱚᱞ ᱠᱟᱛᱮᱫ ᱦᱚᱸᱛᱚ ᱡᱚᱛᱚ ᱦᱚᱲ ᱫᱚ ᱵᱟᱝ ᱠᱚ ᱯᱟᱲᱦᱟᱣᱟ᱾ ᱛᱟᱭ ᱱᱚᱣᱟ ᱫᱚ ᱢᱚᱧᱪᱚ ᱨᱮ ᱨᱟᱠᱟᱵ ᱠᱟᱛᱮᱫ ᱛᱚᱵᱩ ᱟᱯᱱᱟᱨ ᱢᱤᱫᱴᱟᱝ ᱠᱟᱛᱷᱟ, ᱟᱯᱱᱟᱨᱟᱜ ᱢᱚᱱᱮᱨ ᱢᱚᱛᱚᱱ ᱨᱮᱱᱟᱜ ᱠᱟᱛᱷᱟ, ᱟᱯᱮ ᱠᱷᱚᱱ ᱤᱧ ᱫᱚ ᱪᱮᱫᱟᱜ ᱥᱟᱦᱟᱨᱮ, ᱱᱚᱣᱟ ᱚᱸᱰᱮᱧ ᱞᱟᱹᱭ ᱯᱟᱥᱱᱟᱣ ᱛᱤᱧᱟᱹ ᱢᱚᱱᱮ ᱨᱮᱱᱟᱜ ᱠᱟᱛᱷᱟ, ᱪᱟᱦᱮ ᱦᱚᱲ ᱠᱚ ᱟᱛᱟᱝ ᱟᱨ ᱵᱟᱝ ᱠᱚ ᱟᱛᱟᱝ᱾ ᱛᱚᱵᱮ ᱱᱤᱭᱟᱹ ᱦᱚᱸ ᱴᱷᱤᱠ, ᱛᱮᱦᱮᱧ ᱡᱟᱦᱟᱸ ᱞᱮᱠᱟ ᱧᱮᱞᱚᱜᱼᱟ ᱨᱚᱲ ᱨᱮ, ᱟᱯᱱᱟᱨᱟᱜ ᱵᱟᱝ ᱞᱟᱹᱭ ᱠᱟᱛᱮᱫ ᱱᱮᱛᱟᱨ ᱫᱚ ᱮᱴᱟᱜ ᱦᱚᱲᱟᱜ ᱜᱮ ᱰᱷᱮᱨ ᱠᱚ, ᱮᱴᱟᱜ ᱠᱚᱠᱚ ᱫᱩᱥᱟᱹᱣ ᱠᱚᱣᱟ᱾ ᱩᱱᱤ ᱫᱚ ᱚᱱᱟᱴᱟᱜ ᱯᱟᱱᱛᱷᱟ ᱫᱚ ᱵᱟᱭ ᱞᱟᱹᱭᱮᱫ ᱛᱟᱦᱮᱸᱫ, ᱚᱱᱟ ᱯᱟᱦᱴᱟ ᱫᱚ ᱵᱟᱭ ᱟᱯᱱᱟᱨ ᱞᱮᱫᱟ᱾ ᱩᱱᱤ ᱫᱚ ᱟᱭᱟᱜ ᱢᱚᱱᱮᱨ ᱠᱟᱛᱷᱟᱭ ᱞᱟᱹᱭᱮᱫ ᱛᱟᱦᱮᱸᱫ ᱨᱟᱡᱽᱱᱤᱛᱤ ᱨᱮ ᱦᱮᱡ ᱠᱟᱛᱮᱫ ᱦᱚᱸ᱾ ᱮᱴᱟᱜ ᱦᱚᱲᱤᱧ ᱫᱩᱥᱟᱹᱣᱮᱭᱟ ᱟᱨ ᱩᱱᱤ ᱫᱩᱥᱟᱹᱣ ᱛᱟᱞᱟ ᱛᱟᱞᱟ ᱛᱮᱜᱮ ᱤᱧ ᱫᱚ ᱥᱟᱨᱟ ᱵᱮᱲᱟ ᱜᱤᱧ ᱫᱩᱥᱟᱹᱣ ᱤᱫᱤ ᱠᱮᱫᱮᱭᱟ, ᱚᱱᱠᱟ ᱫᱚ ᱵᱟᱝ᱾ ᱩᱱᱤ ᱫᱚ ᱟᱡ ᱚᱠᱟᱭ ᱠᱩᱥᱤᱭᱟᱜᱼᱟ, ᱟᱭᱟᱜ ᱟᱫᱚᱨᱥᱚ, ᱚᱱᱟᱭ ᱞᱟᱹᱭᱮᱫ ᱛᱟᱦᱮᱸᱫ᱾ ᱜᱳᱢᱚᱥᱛᱟ ᱯᱨᱚᱥᱟᱫᱽ ᱥᱚᱨᱮᱱ ᱵᱟᱵᱚᱫ ᱛᱮ ᱡᱟᱦᱟᱸ ᱟᱨᱚ ᱮᱴᱟᱜ ᱮᱴᱟᱜ ᱦᱤᱸᱥ ᱠᱚ ᱢᱮᱱᱟᱜ ᱫᱚ, ᱤᱱᱟᱹ ᱠᱚ ᱵᱟᱵᱚᱫ ᱛᱮ ᱟᱨᱦᱚᱸ ᱵᱚᱱ ᱜᱟᱞᱢᱟᱨᱟᱣᱟ᱾ ᱢᱟ ᱛᱮᱦᱮᱧ ᱫᱚ ᱱᱤᱱᱟᱹᱜ ᱜᱮ᱾ ᱢᱟ ᱟᱵᱮᱱ ᱵᱟᱱᱟ ᱦᱚᱲ ᱜᱮ ᱟᱵᱮᱱᱟᱜ ᱫᱟᱢᱟᱱ ᱚᱠᱛᱚ ᱱᱚᱰᱮ ᱵᱮᱱ ᱠᱷᱮᱢᱟᱣ ᱠᱮᱫ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱵᱮᱱ ᱥᱟᱞᱟᱜ ᱟᱨᱦᱚᱸ ᱧᱟᱯᱟᱢ ᱦᱩᱭᱩᱜᱼᱟ ᱛᱮᱥᱟᱨ ᱦᱤᱸᱥ ᱨᱮ᱾ ᱡᱚᱦᱟᱨ᱾ ᱡᱚᱦᱟᱨ ᱜᱮ᱾ ᱜᱳᱢᱚᱥᱛᱟ ᱯᱨᱚᱥᱟᱫᱽ ᱥᱚᱨᱮᱱ ᱡᱮᱞᱮᱠᱟ ᱧᱮᱞ ᱟᱠᱟᱫᱮ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱥᱮᱞᱮᱫ ᱞᱮᱱᱟ ᱠᱚ ᱠᱚᱞᱮᱱᱫᱨᱚᱱᱟᱛᱷ ᱢᱟᱱᱰᱤ, ᱚᱱᱚᱞ ᱦᱮᱢᱵᱽᱨᱚᱢ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱜᱮ ᱛᱮᱥᱟᱨ ᱦᱟᱹᱴᱤᱧ ᱫᱚ ᱩᱪᱷᱟᱹᱱᱚᱜᱼᱟ ᱜᱟᱯᱟᱱᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱴᱷᱟᱠᱩᱨᱫᱟᱥ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾